ᱟᱹᱞᱤᱧ ᱦᱚᱸ ᱫᱩᱞᱠᱤ ᱜᱮ᱾ ᱫᱩᱞᱠᱤ ᱜᱮ? ᱦᱳᱭ᱾ ᱟᱯᱮ ᱫᱚ ᱚᱠᱟᱨᱮᱱ? ᱟᱞᱮ ᱫᱚ ᱡᱷᱟᱲᱠᱷᱚᱸᱰ ᱠᱷᱚᱱ ᱞᱮ ᱦᱮᱡ ᱟᱠᱟᱱᱟ᱾ ᱡᱷᱟᱲᱠᱷᱚᱸᱰ? ᱦᱳᱭ᱾ ᱡᱟᱦᱟᱸ ᱥᱮ ᱚᱞᱪᱤᱠᱤ ᱵᱚ ᱢᱮᱱᱟ, ᱚᱱᱟ ᱵᱤᱱ ᱵᱟᱲᱟᱭ ᱟᱠᱟᱫᱼᱟ ᱪᱮ ᱵᱟᱝ? ᱵᱟᱲᱟᱭ ᱜᱮᱭᱟᱞᱤᱧ᱾ ᱵᱟᱲᱟᱭ ᱜᱮᱭᱟ ᱵᱤᱱ? ᱦᱳᱭ᱾ ᱰᱤᱡᱮ ᱞᱟᱜᱽᱲᱮ ᱮᱱᱮᱡ, ᱦᱮᱸ ᱪᱮ? ᱛᱚ ᱚᱱᱟ ᱫᱚᱵᱤᱱ ᱠᱩᱥᱤᱭᱟᱜᱼᱟ ᱪᱮ ᱵᱟᱝ ᱟᱹᱵᱤᱱ ᱫᱚ? ᱟᱹᱞᱤᱧ ᱫᱚ ᱚᱱᱟ ᱰᱤᱡᱮ ᱞᱟᱜᱽᱲᱮ ᱮᱱᱮᱡ ᱫᱚ ᱵᱟᱹᱞᱤᱧ ᱠᱩᱥᱤᱭᱟᱜᱼᱟ᱾ ᱵᱟᱹᱵᱤᱱ ᱠᱩᱥᱤᱭᱟᱜᱼᱟ? ᱟᱹᱵᱤᱱ ᱫᱚ? ᱛᱩᱢᱫᱟᱜ ᱴᱟᱢᱟᱠ ᱛᱮ ᱡᱟᱦᱟᱸ ᱛᱤᱱᱟᱹᱜ ᱨᱟᱹᱥᱠᱟᱹ ᱵᱩᱡᱷᱟᱹᱜᱼᱟ, ᱟᱨ ᱰᱤᱡᱮ ᱞᱟᱜᱽᱲᱮ ᱮᱱᱮᱡ ᱛᱮᱫᱚ ᱢᱚᱡᱟ ᱵᱟᱭ ᱵᱩᱡᱷᱟᱹᱜᱼᱟ, ᱨᱟᱹᱥᱠᱟᱹ ᱵᱟᱭ ᱵᱩᱡᱷᱟᱹᱜᱼᱟ᱾ ᱟᱪᱪᱷᱟ᱾ ᱚ, ᱱᱚᱝᱠᱟ? ᱪᱚ, ᱪᱮ? ᱦᱳᱭ᱾ ᱦᱳᱭ, ᱦᱳᱭ᱾ ᱵᱟᱵᱟ ᱟᱡ ᱵᱟᱵᱟᱢ ᱪᱤᱞᱤᱭᱟᱭᱟ? ᱵᱟᱵᱟ ᱟᱡ ᱵᱟᱵᱟ ᱜᱚᱲᱚᱢ ᱦᱟᱲᱟᱢ᱾ ᱜᱚᱲᱚᱢ ᱦᱟᱲᱟᱢ ᱪᱮ? ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨᱚᱜ ᱠᱟᱱᱟ ᱛᱟᱵᱚᱱ᱾ ᱱᱤᱛᱚᱜ ᱥᱮᱱ ᱦᱩᱭᱩᱜ ᱠᱟᱱᱟ ᱡᱟᱦᱟᱸ ᱪᱮ ᱡᱟᱢᱫᱟ ᱵᱞᱚᱠ ᱨᱮ ᱢᱮᱱᱟᱜ ᱟᱠᱟᱫ ᱛᱟᱵᱚᱱ ᱢᱚᱨᱰᱟ, ᱟᱨ ᱵᱟᱝ ᱱᱟᱜ ᱛᱟᱵᱚᱱ ᱢᱚᱨᱚᱱᱰᱟ ᱦᱚᱸ ᱱᱟᱜ ᱠᱚ ᱢᱮᱱᱮᱜᱼᱟ᱾ ᱛᱚ ᱚᱸᱰᱮ ᱜᱮ ᱡᱟᱦᱟᱸ ᱪᱮ ᱞᱟᱜᱽᱲᱮ ᱮᱱᱮᱡ ᱱᱟᱜ ᱢᱮᱱᱟᱜ ᱟᱠᱟᱫ ᱛᱮᱦᱮᱧ᱾ ᱛᱚ ᱴᱷᱤᱠ ᱜᱮᱭᱟ, ᱧᱮᱞᱮᱫᱼᱟ ᱱᱟᱜ ᱵᱚ ᱛᱤᱱᱟᱹᱜ ᱜᱟᱱ ᱫᱤᱥᱚᱢ ᱯᱮᱲᱟ ᱠᱚ ᱱᱟᱜ ᱠᱚ ᱦᱮᱡ ᱡᱟᱨᱣᱟᱜ ᱠᱟᱱᱟ ᱟᱨ ᱚᱠᱟ ᱞᱮᱠᱟ ᱮᱱᱮᱡ ᱠᱚ ᱦᱩᱭ ᱥᱟᱹᱛᱚᱜ ᱠᱟᱱᱟ, ᱚᱠᱟ ᱞᱮᱠᱟ ᱨᱟᱹᱥᱠᱟᱹ ᱨᱟᱹᱥᱠᱤ ᱵᱩᱡᱷᱟᱹᱜ ᱠᱟᱱᱟ, ᱚᱱᱟ ᱫᱚ ᱚᱸᱰᱮ ᱥᱮᱴᱮᱨ ᱠᱟᱛᱮ ᱜᱮ ᱱᱟᱜ ᱵᱚ ᱵᱟᱲᱟᱭ ᱧᱟᱢ ᱫᱟᱲᱮᱭᱟᱜᱼᱟ ᱛᱟᱵᱚᱱ᱾ ᱟᱨ ᱱᱚᱜᱼᱚ ᱱᱚᱝᱠᱟ ᱱᱤᱛᱚᱜ ᱫᱚ ᱱᱟᱜ ᱦᱚᱨ ᱥᱮᱫ ᱨᱮ ᱢᱮᱱᱟᱜ ᱟᱠᱟᱫ ᱵᱚᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱞᱟᱜᱽᱲᱮ ᱮᱱᱮᱡ ᱜᱚᱲᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ A few moments later. ᱱᱚᱜᱼᱚ ᱱᱚᱝᱠᱟ ᱱᱤᱛᱚᱜ ᱫᱚ ᱯᱩᱨᱟᱹᱯᱩᱨᱤ ᱱᱟᱦᱟᱜ ᱵᱚ ᱵᱚᱞᱚ ᱩᱛᱟᱹᱨ ᱟᱠᱟᱱᱟ ᱛᱟᱵᱚᱱ ᱱᱚᱣᱟ ᱞᱟᱜᱽᱲᱮ ᱮᱱᱮᱡ ᱟᱠᱷᱲᱟ ᱛᱮ ᱟᱨ ᱵᱟᱝ ᱛᱟᱵᱚᱱ ᱜᱚᱲᱟ ᱛᱮ᱾ ᱛᱚ ᱯᱩᱭᱞᱩ ᱨᱮᱫᱚ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ ᱱᱚᱰᱮ ᱨᱮᱱ ᱠᱚᱢᱤᱴᱤ ᱠᱚᱲᱟ ᱠᱚ, ᱱᱚᱜᱼᱚ ᱱᱚᱝᱠᱟ ᱵᱷᱤᱰᱤᱭᱳ ᱠᱮᱢᱮᱨᱟ ᱞᱟᱹᱜᱤᱫ ᱯᱟᱥ ᱱᱟᱦᱟᱜ ᱠᱚ ᱮᱢ ᱟᱠᱟᱫᱟ᱾ ᱱᱚᱣᱟ ᱛᱚᱨᱟ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ᱾ ᱟᱨ ᱱᱚᱣᱟ ᱞᱟᱜᱽᱲᱮ ᱮᱱᱮᱡ ᱵᱟᱠᱷᱨᱟ ᱡᱟᱦᱟᱸ ᱪᱮ ᱮᱱᱮᱡ ᱟᱹᱭᱩᱨ ᱠᱚ ᱠᱤᱝᱵᱟ ᱥᱮᱨᱮᱧ ᱛᱟᱞᱟ ᱠᱚ ᱱᱟᱯᱟᱭ ᱞᱩᱠ ᱠᱚ ᱵᱟᱠᱷᱨᱟ ᱦᱚᱸ ᱯᱨᱟᱭᱤᱡᱽ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱟᱯᱮ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱣᱟ ᱠᱚᱨᱮ ᱰᱨᱮᱥᱤᱝ ᱴᱮᱵᱩᱞ ᱠᱚ ᱢᱮᱱᱟᱜ ᱟᱠᱟᱫᱼᱟ, ᱯᱷᱮᱱ ᱠᱚ ᱢᱮᱱᱟᱜ ᱟᱠᱟᱫᱼᱟ, ᱯᱨᱮᱥᱟᱨ ᱠᱩᱠᱟᱨ ᱠᱚ ᱢᱮᱱᱟᱜ ᱟᱠᱟᱫᱼᱟ, ᱠᱩᱞᱟᱨ ᱠᱚ ᱢᱮᱱᱟᱜ ᱟᱠᱟᱫᱼᱟ, ᱯᱨᱮᱥᱟᱨ ᱠᱩᱠᱟᱨ ᱠᱚ ᱢᱮᱱᱟᱜ ᱟᱠᱟᱫ ᱛᱟᱵᱚᱱ᱾ ᱱᱚᱜᱼᱚ ᱱᱚᱝᱠᱟ ᱟᱹᱰᱤ ᱱᱟᱯᱟᱭ ᱜᱮ ᱚᱱᱠᱟ ᱫᱚ ᱱᱟᱜ ᱠᱚ ᱫᱚᱦᱚ ᱟᱠᱟᱫᱼᱟ ᱯᱨᱟᱭᱤᱡᱽ ᱠᱚᱫᱚ, ᱥᱤᱨᱯᱟᱹ ᱠᱚᱫᱚ᱾ ᱟᱨ ᱫᱤᱥᱚᱢ ᱦᱚᱲ ᱠᱚᱦᱚᱸ ᱚᱱᱠᱟ ᱫᱚ ᱱᱟᱜ ᱠᱚ ᱦᱮᱡ ᱟᱠᱟᱱ ᱜᱮᱭᱟ ᱟᱹᱰᱤ ᱜᱟᱱ ᱜᱮ ᱱᱟᱜ ᱛᱟᱵᱚᱱ ᱧᱮᱧᱮᱞ ᱵᱟᱠᱷᱨᱟ ᱛᱮ᱾ ᱟᱯᱮ ᱯᱮ ᱧᱮᱞ ᱠᱟᱱ ᱜᱮᱭᱟ ᱛᱟᱵᱚᱱ, ᱱᱚᱣᱟ ᱥᱟᱭᱤᱰ ᱠᱚᱦᱚᱸ ᱜᱚᱴᱟ ᱜᱮ ᱱᱟᱜ ᱛᱟᱵᱚᱱ ᱱᱚᱣᱟ ᱥᱟᱭᱤᱰ ᱠᱚ ᱢᱮᱱᱟᱜ ᱟᱠᱟᱫ ᱠᱚᱣᱟ ᱛᱟᱵᱚᱱ᱾ ᱟᱹᱰᱤ ᱱᱟᱯᱟᱭ ᱜᱮ ᱚᱱᱠᱟ ᱫᱚ ᱱᱟᱜ ᱠᱚ ᱥᱟᱡᱟᱣ ᱟᱠᱟᱫᱼᱟ ᱱᱚᱰᱮ ᱨᱮᱱ ᱠᱚᱢᱤᱴᱤ ᱠᱚᱲᱟ ᱠᱚᱦᱚᱸ, ᱟᱹᱰᱤ ᱟᱭᱢᱟ ᱱᱟᱜ ᱵᱚ ᱥᱟᱨᱦᱟᱣ ᱟᱠᱚ ᱠᱟᱱᱟ᱾ ᱛᱚ ᱴᱷᱤᱠ ᱜᱮᱭᱟ, ᱧᱮᱞᱟ ᱱᱟᱜ ᱵᱚ ᱮᱱᱮᱡ ᱥᱮᱨᱮᱧ ᱚᱠᱟ ᱞᱮᱠᱟ ᱦᱩᱭ ᱥᱟᱹᱛᱚᱜ ᱠᱟᱱᱟ, ᱚᱠᱟ ᱞᱮᱠᱟ ᱨᱟᱹᱥᱠᱟᱹ ᱨᱟᱹᱥᱠᱟᱹ ᱵᱩᱡᱷᱟᱹᱜ ᱠᱟᱱᱟ, ᱚᱱᱟ ᱠᱚᱦᱚᱸ ᱱᱟᱜ ᱵᱚ ᱧᱮᱞᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱛᱚ ᱴᱷᱤᱠ ᱜᱮᱭᱟ, ᱱᱚᱣᱟ ᱵᱷᱤᱰᱤᱭᱳ ᱱᱚᱝᱠᱟ ᱜᱮ ᱠᱚᱱᱴᱤᱱᱤᱭᱩ ᱢᱟᱲᱟᱝ ᱥᱮᱫ ᱧᱮᱞ ᱛᱟᱵᱚᱱ ᱯᱮ᱾ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱮᱱᱮᱡ ᱥᱮᱨᱮᱧ ᱠᱚᱫᱚ ᱟᱹᱰᱤ ᱱᱟᱯᱟᱭ ᱜᱮ ᱱᱟᱜ ᱪᱟᱹᱞᱩ ᱟᱠᱟᱱᱟ ᱛᱟᱵᱚᱱ᱾ ᱛᱚ ᱴᱷᱤᱠ ᱜᱮᱭᱟ, ᱱᱚᱛᱮ ᱨᱮᱱᱟᱜ ᱢᱮᱱᱟᱜ ᱠᱚᱣᱟ ᱱᱩᱠᱩ ᱯᱮᱲᱟ ᱦᱚᱲ ᱠᱚ, ᱱᱩᱠᱩ ᱥᱟᱶ ᱜᱮ ᱵᱚ ᱜᱟᱯᱟᱞ ᱢᱟᱨᱟᱣ ᱧᱚᱜᱚᱜᱼᱟ ᱢᱤᱫ ᱵᱟᱨ ᱯᱮ ᱯᱚᱫ ᱥᱮ ᱚᱠᱟ ᱠᱷᱚᱱᱟᱜ ᱠᱚ ᱦᱮᱡ ᱟᱠᱟᱱᱟ ᱟᱨ ᱚᱠᱟ ᱞᱮᱠᱟ ᱱᱚᱰᱮ ᱦᱮᱡ ᱠᱟᱛᱮ ᱪᱮᱫ ᱞᱮᱠᱟ ᱨᱟᱹᱥᱠᱟᱹ ᱨᱟᱹᱥᱠᱟᱹ ᱱᱟᱜ ᱠᱚ ᱵᱩᱡᱷᱟᱹᱣᱮᱫᱼᱟ ᱪᱮ ᱵᱟᱝᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱫᱩᱞᱠᱤ᱾ ᱫᱩᱞᱠᱤ? ᱦᱮᱸ᱾ ᱟᱹᱵᱤᱱ ᱫᱚ ᱵᱤᱴᱤ? ᱟᱹᱞᱤᱧ ᱦᱚᱸ ᱫᱩᱞᱠᱤ ᱜᱮ᱾ ᱫᱩᱞᱠᱤ ᱜᱮ? ᱦᱳᱭ᱾ ᱟᱯᱮ ᱫᱚ ᱚᱠᱟᱨᱮᱱ? ᱟᱞᱮ ᱫᱚ ᱡᱷᱟᱲᱠᱷᱚᱸᱰ ᱠᱷᱚᱱ ᱞᱮ ᱦᱮᱡ ᱟᱠᱟᱱᱟ᱾ ᱡᱷᱟᱲᱠᱷᱚᱸᱰ? ᱦᱳᱭ᱾ ᱪᱮᱫ ᱟᱹᱛᱩ? ᱠᱩᱱᱟᱹᱵᱮᱰᱟ᱾ ᱠᱩᱱᱟᱹᱵᱮᱰᱟ? ᱦᱳᱭ᱾ ᱠᱩᱱᱟᱹᱵᱮᱰᱟ ᱢᱮᱱ ᱞᱮᱠᱷᱟᱱ ᱫᱚ ᱦᱟᱱᱮ ᱠᱷᱟᱭᱮᱨᱵᱚᱱᱤ ᱠᱩᱱᱟᱹᱵᱮᱰᱟ? ᱦᱳᱭ, ᱦᱳᱭ, ᱦᱳᱭ᱾ ᱟᱪᱪᱷᱟ, ᱛᱚ ᱟᱹᱰᱤ ᱡᱤᱞᱤᱧ ᱠᱷᱚᱱ ᱜᱮ ᱱᱟᱜ ᱠᱤᱱ ᱦᱮᱡ ᱟᱠᱟᱱᱟ ᱛᱟᱵᱚᱱ᱾ ᱠᱩᱱᱟᱹᱵᱮᱰᱟ ᱡᱟᱦᱟᱸ ᱥᱮ ᱟᱸᱡᱚᱢ ᱟᱠᱟᱫ ᱜᱮᱭᱟ ᱵᱚᱱ, ᱟᱨ ᱵᱟᱝ ᱱᱟᱜ ᱵᱷᱤᱰᱤᱭᱳ ᱠᱚᱦᱚᱸ ᱱᱟᱜ ᱵᱚ ᱟᱹᱜᱩ ᱵᱟᱲᱟ ᱟᱠᱟᱫ ᱜᱮᱭᱟ᱾ ᱱᱤᱭᱟᱹ ᱫᱷᱟᱣ ᱱᱟᱜ ᱠᱚ ᱫᱚᱥᱚᱱ ᱮᱱ ᱜᱮᱭᱟ, ᱦᱮᱸ ᱥᱮ? ᱛᱚ ᱚᱠᱟ ᱞᱮᱠᱟ ᱱᱚᱰᱮ ᱫᱚ ᱯᱮᱲᱟ ᱢᱮᱱᱟᱜ ᱠᱚᱣᱟ ᱪᱮ ᱱᱚᱝᱠᱟ ᱚᱠᱟᱨᱮ ᱯᱮᱲᱟ? ᱢᱟᱢᱚ ᱚᱲᱟᱜ᱾ ᱚᱠᱟᱨᱮ? ᱚ, ᱱᱚᱰᱮ ᱫᱩᱞᱠᱤ ᱨᱮ? ᱦᱳᱭ᱾ ᱟᱪᱪᱷᱟ, ᱛᱚ ᱱᱚᱰᱮ ᱡᱟᱦᱟᱸ ᱱᱚᱣᱟ ᱦᱩᱭ ᱥᱟᱹᱛᱚᱜ ᱠᱟᱱᱟ, ᱱᱚᱣᱟ ᱯᱨᱳᱜᱨᱟᱢ ᱠᱚ, ᱱᱚᱣᱟ ᱢᱟᱱᱮ ᱯᱨᱚᱛᱮᱠ ᱵᱚᱨᱥᱚ ᱦᱩᱭ ᱥᱟᱹᱛᱚᱜ ᱠᱟᱱᱟ, ᱢᱟᱲᱟᱝ ᱡᱚᱠᱷᱟ ᱵᱤᱱ ᱦᱮᱡ ᱞᱮᱱᱟ ᱪᱮ ᱵᱟᱝ ᱜᱮ? ᱵᱟᱝ, ᱯᱷᱟᱨᱥᱴ ᱴᱟᱭᱤᱢ ᱞᱮ ᱦᱮᱡ ᱯᱷᱟᱨᱥᱴ ᱴᱟᱭᱤᱢ ᱜᱮ? ᱦᱳᱭ, ᱦᱳᱭ᱾ ᱟᱪᱪᱷᱟ᱾ ᱟᱪᱪᱷᱟ, ᱯᱷᱟᱥᱴ ᱴᱟᱭᱤᱢ ᱜᱮ? ᱟᱪᱪᱷᱟ᱾ ᱛᱚ ᱱᱚᱜᱼᱚ ᱱᱚᱝᱠᱟ ᱛᱟᱵᱚᱱ ᱡᱟᱦᱟᱸ ᱥᱮ ᱱᱩᱠᱩ ᱫᱚ ᱱᱟᱜ ᱫᱩᱞᱠᱤ ᱨᱮᱱ ᱠᱟᱱᱟ ᱠᱚ᱾ ᱛᱚ ᱟᱯᱮ ᱫᱚ ᱢᱟᱲᱟᱝ ᱵᱚᱨᱥᱚ ᱠᱚ ᱯᱮ ᱦᱮᱡ ᱞᱮᱱᱟ ᱪᱮ ᱵᱟᱝ ᱜᱮ? ᱦᱮᱡ ᱟᱠᱟᱱᱟᱞᱮ ᱡᱚᱛᱚ ᱵᱟᱨ ᱜᱮ᱾ ᱡᱚᱛᱚ ᱵᱟᱨ ᱜᱮ? ᱟᱪᱪᱷᱟ, ᱛᱚ ᱟᱨ ᱪᱟᱞᱟᱣᱮᱱ ᱡᱚᱠᱷᱟ ᱫᱚ ᱱᱚᱝᱠᱟ ᱱᱚᱣᱟ ᱞᱟᱜᱽᱲᱮ ᱮᱱᱮᱡ ᱠᱚ ᱛᱟᱦᱮᱸ ᱞᱮᱱᱟ ᱪᱮ ᱵᱟᱝ ᱜᱮ? ᱵᱟᱝ ᱜᱮ, ᱰᱨᱟᱢᱟ ᱜᱮ ᱛᱟᱦᱮᱸ ᱠᱟᱱᱟ, ᱰᱨᱟᱢᱟ ᱜᱮ? ᱠᱚᱢᱯᱤᱴᱤᱥᱚᱱ ᱰᱨᱟᱢᱟ, ᱦᱳᱭ᱾ ᱟᱪᱪᱷᱟ, ᱟᱨ ᱱᱚᱜᱼᱚ ᱱᱚᱝᱠᱟ ᱟᱹᱰᱤ ᱱᱟᱯᱟᱭ ᱜᱮ ᱦᱩᱭ ᱥᱟᱹᱛᱚᱜ ᱠᱟᱱᱟ᱾ ᱟᱨ ᱟᱯᱮ ᱢᱟ ᱱᱚᱛᱮ ᱨᱮ ᱢᱮᱱᱟᱜ ᱟᱠᱟᱫ ᱯᱮ, ᱚᱱᱠᱟ ᱨᱟᱹᱥᱠᱟᱹ ᱠᱚ ᱵᱟᱭ ᱵᱩᱡᱷᱟᱹᱜ ᱠᱟᱱᱟ? ᱵᱩᱡᱷᱟᱹᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ, ᱦᱳᱭ᱾ ᱟᱪᱪᱷᱟ, ᱚᱱᱠᱟ ᱵᱟᱵᱚ ᱮᱱᱮᱡᱮᱫ ᱫᱚ, ᱚᱱᱠᱟ ᱮᱱᱮᱡ ᱵᱟᱠᱷᱨᱟ ᱮᱱᱮᱡ ᱟᱵᱚ ᱪᱮ? ᱮᱱᱮᱡ ᱟᱵᱚ᱾ ᱟᱢ ᱫᱚ ᱵᱤᱴᱤ, ᱮᱱᱮᱡ ᱟᱢ ᱪᱮ ᱵᱟᱝ ᱜᱮ? ᱦᱮᱸ, ᱮᱱᱮᱡ ᱜᱤᱭᱟᱹᱧ᱾ ᱮᱱᱮᱡ ᱜᱮᱭᱟᱢ ᱪᱮ? ᱦᱳᱭ᱾ ᱦᱳᱭ᱾ ᱮᱱᱮᱡ ᱢᱟ ᱱᱚᱜᱼᱚᱭ ᱱᱚᱝᱠᱟ ᱡᱟᱦᱟᱸ ᱪᱮ ᱱᱚᱣᱟ ᱢᱟ ᱱᱟᱜ ᱵᱚᱨᱥᱚ ᱨᱮ ᱢᱤᱫ ᱫᱷᱟᱣ ᱱᱟᱜ ᱚᱱᱟ ᱯᱨᱳᱜᱨᱟᱢ ᱠᱚ ᱢᱟ ᱱᱟᱜ ᱛᱟᱦᱮᱱ ᱠᱟᱱ ᱜᱮᱭᱟ ᱥᱮ᱾ ᱟᱨ ᱱᱚᱣᱟ ᱟᱵᱚᱣᱟᱜ ᱮᱱᱮᱡ ᱥᱮᱨᱮᱧ ᱠᱟᱱ ᱜᱮᱭᱟ, ᱟᱵᱚᱣᱟᱜ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱜᱮ ᱱᱟᱜ ᱵᱚ ᱮᱱᱮᱡ ᱥᱮᱨᱮᱧᱮᱜᱼᱟ᱾ ᱟᱨ ᱱᱚᱜᱼᱚ ᱱᱚᱝᱠᱟ ᱟᱯᱮ ᱦᱚᱸ ᱱᱟᱜ ᱟᱹᱰᱤ ᱱᱟᱯᱟᱭ ᱜᱮ ᱟᱵᱚᱣᱟᱜ ᱥᱟᱶᱛᱟ ᱨᱮᱱᱟᱜ ᱦᱚᱨᱚᱜ ᱵᱟᱸᱫᱮ ᱞᱩᱜᱽᱲᱤ ᱞᱟᱯᱚ ᱜᱮ ᱱᱟᱜ ᱯᱮ ᱞᱟᱜᱟᱣ ᱠᱟᱜᱼᱟ ᱥᱮ, ᱱᱤᱦᱟᱹᱛᱤ ᱮᱱᱮᱡ ᱥᱮᱨᱮᱧ ᱫᱚ ᱫᱚᱨᱠᱟᱨ ᱠᱟᱱ ᱜᱮᱭᱟ ᱥᱮ? ᱫᱚᱨᱠᱟᱨ ᱠᱟᱱ ᱜᱮᱭᱟ, ᱦᱳᱭ, ᱦᱳᱭ, ᱦᱳᱭ᱾ ᱟᱹᱰᱤ ᱱᱟᱯᱟᱭ ᱜᱮ ᱱᱚᱜᱼᱚᱭ ᱱᱚᱝᱠᱟ᱾ ᱟᱨ ᱯᱨᱟᱭᱤᱡᱽ ᱦᱚᱸ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱜᱼᱟ ᱥᱮ? ᱟᱯᱮ ᱫᱚ ᱵᱤᱴᱤ ᱚᱠᱟ ᱨᱮᱱ? ᱢᱚᱨᱰᱟ᱾ ᱢᱚᱨᱰᱟ ᱜᱮ? ᱦᱳᱭ᱾ ᱟᱪᱪᱷᱟ, ᱟᱯᱮ ᱫᱚ ᱱᱚᱰᱮ ᱨᱮᱱ ᱜᱮ ᱮᱱᱠᱷᱟᱱ? ᱟᱪᱪᱷᱟ, ᱱᱚᱜᱼᱚ ᱱᱚᱝᱠᱟ ᱯᱟᱛᱟ ᱠᱚᱯᱮ ᱦᱩᱭ ᱥᱟᱹᱛ ᱦᱚᱪᱚᱭᱮᱫᱼᱟ ᱥᱮ, ᱢᱟᱱᱮ ᱚᱱᱠᱟ ᱫᱚ ᱛᱤᱱᱟᱹᱜ ᱫᱤᱱ ᱜᱟᱱ ᱦᱩᱭᱩᱜ ᱠᱟᱱᱟ? ᱱᱚᱣᱟ ᱫᱚ ᱛᱤᱱᱟᱹᱜ ᱵᱚᱨᱥᱚ ᱜᱟᱱ? ᱚᱱᱟ ᱢᱟᱲᱟᱝ ᱠᱷᱚᱱ ᱦᱩᱭ ᱵᱟᱲᱟ ᱟᱠᱟᱱ ᱜᱮᱭᱟ ᱥᱮ? ᱱᱚᱣᱟ ᱞᱟᱜᱽᱲᱮ ᱮᱱᱮᱡ ᱫᱚ ᱯᱷᱟᱥᱴ ᱵᱟᱨ ᱦᱩᱭᱩᱜ ᱠᱟᱱᱟ᱾ ᱟᱪᱪᱷᱟ, ᱯᱷᱟᱥᱴ ᱵᱟᱨ ᱜᱮ? ᱟᱪᱪᱷᱟ, ᱛᱚ ᱱᱚᱜᱼᱚ ᱱᱚᱝᱠᱟ ᱛᱟᱵᱚᱱ ᱡᱟᱦᱟᱸ ᱪᱮ ᱱᱚᱣᱟ ᱞᱟᱜᱽᱲᱮ ᱮᱱᱮᱡ ᱫᱚ ᱱᱟᱜ ᱱᱤᱭᱟᱹ ᱡᱮᱠᱷᱟ ᱜᱮ ᱱᱟᱜ ᱠᱚ ᱦᱩᱭ ᱥᱟᱹᱛ ᱟᱹᱜᱩ ᱦᱚᱪᱚᱭᱮᱫᱼᱟ ᱛᱟᱵᱚᱱ, ᱦᱮᱸ ᱥᱮ? ᱟᱨ ᱢᱟᱲᱟᱝ ᱵᱚᱨᱥᱚ ᱠᱚᱫᱚ ᱚᱱᱠᱟ ᱜᱮ ᱟᱭᱢᱟ ᱞᱮᱠᱟᱱᱟᱜ ᱯᱨᱳᱜᱨᱟᱢ ᱠᱚ ᱛᱟᱦᱮᱱᱟ ᱪᱮ, ᱛᱚ ᱚᱱᱟ ᱠᱚᱜᱮ ᱱᱟᱜ ᱛᱟᱵᱚᱱ ᱦᱩᱭ ᱥᱟᱹᱛᱚᱜ ᱠᱟᱱᱟ᱾ ᱛᱚ ᱱᱚᱜᱼᱚ ᱱᱚᱝᱠᱟ ᱛᱟᱵᱚᱱ ᱱᱟᱜ ᱞᱟᱹᱭ ᱵᱟᱲᱟ ᱧᱚᱜ ᱠᱮᱜᱼᱟ ᱠᱚ ᱱᱩᱠᱩ ᱢᱤᱫ ᱵᱟᱨ ᱯᱮ ᱯᱚᱫ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱢᱩᱪᱟᱹᱫ ᱨᱮᱫᱚ ᱢᱟ ᱡᱚᱦᱟᱨ ᱜᱮ᱾ ᱡᱚᱦᱟᱨ ᱜᱮ᱾ ᱛᱚ ᱴᱷᱤᱠ ᱜᱮᱭᱟ ᱛᱟᱵᱚᱱ, ᱟᱨᱦᱚᱸ ᱚᱱᱠᱟ ᱜᱮ ᱛᱟᱵᱚᱱ ᱱᱚᱛᱮ ᱨᱮ ᱢᱮᱱᱟᱜ ᱠᱤᱱᱟ ᱱᱩᱠᱤᱱ ᱵᱤᱴᱤ ᱛᱟᱹᱠᱤᱱ ᱥᱟᱞᱟᱜ ᱱᱟᱦᱟᱜ ᱵᱚ ᱜᱟᱯᱟᱞ ᱢᱟᱨᱟᱣ ᱧᱚᱜᱚᱜᱼᱟ᱾ ᱵᱤᱴᱤ ᱡᱚᱦᱟᱨ ᱜᱮ᱾ ᱦᱚᱸ, ᱡᱚᱦᱟᱨ ᱜᱮ᱾ ᱚᱲᱟᱜ ᱫᱚ ᱚᱠᱟᱨᱮ? ᱢᱚᱨᱰᱟ᱾ ᱢᱚᱨᱰᱟ᱾ ᱟᱢ ᱫᱚ ᱵᱤᱴᱤ ᱚᱲᱟᱜ? ᱴᱟᱴᱟ᱾ ᱴᱟᱴᱟ᱾ ᱪᱮᱫ ᱛᱟᱵᱤᱱ ᱧᱩᱛᱩᱢ? ᱛᱩᱞᱚᱥᱤ ᱦᱮᱢᱵᱨᱚᱢ᱾ ᱥᱚᱦᱟᱜᱤ ᱦᱟᱸᱥᱫᱟ᱾ ᱟᱪᱪᱷᱟ, ᱟᱹᱰᱤ ᱱᱟᱯᱟᱭ ᱜᱮ ᱱᱟᱜ ᱵᱤᱱ ᱥᱟᱹᱲᱤ ᱠᱚᱵᱤᱱ ᱞᱟᱜᱟᱣ ᱠᱟᱜᱼᱟ, ᱚᱱᱟ ᱫᱚ ᱟᱹᱵᱤᱱ ᱜᱮᱵᱤᱱ ᱞᱟᱜᱟᱣ ᱠᱟᱜᱼᱟ ᱥᱮ ᱚᱠᱚᱭ ᱠᱚ ᱦᱚᱨᱚᱜ ᱟᱠᱟᱫ ᱵᱤᱱᱟ? ᱱᱤᱡᱮ ᱛᱮᱜᱮ? ᱦᱳᱭ, ᱱᱤᱡᱮ ᱛᱮᱜᱮᱞᱤᱧ ᱞᱟᱜᱟᱣ ᱠᱟᱜᱼᱟ᱾ ᱜᱟᱱ ᱜᱮᱭᱟ ᱱᱤᱭᱟᱹ ᱫᱚ ᱥᱟᱹᱲᱤ ᱦᱚᱨᱚᱜ ᱠᱚᱫᱚ? ᱦᱳᱭ, ᱥᱟᱹᱲᱤ ᱦᱚᱨᱚᱜ ᱠᱚᱫᱚᱧ ᱜᱟᱱ ᱜᱮᱭᱟ᱾ ᱟᱢ ᱫᱚ ᱵᱤᱴᱤ ᱚᱠᱚᱭ ᱦᱚᱨᱚᱜ ᱟᱠᱟᱫ ᱢᱮ ᱚᱱᱟ ᱥᱟᱹᱲᱤ ᱫᱚ? ᱟᱭᱳ᱾ ᱚᱱᱟ ᱠᱟᱛᱷᱟ ᱵᱩᱡᱷᱟᱹᱣ ᱥᱮ ᱟᱹᱠᱤᱱ ᱜᱮ ᱱᱟᱜ ᱠᱤᱱ ᱦᱚᱨᱚᱜ ᱟᱠᱟᱫ ᱛᱟᱵᱚᱱᱟ ᱱᱚᱣᱟ ᱥᱟᱹᱲᱤ ᱫᱚ᱾ ᱛᱚ ᱪᱮᱫ ᱠᱚ ᱵᱤᱴᱤᱢ ᱪᱤᱠᱟᱹᱭᱟ? ᱚᱞᱚᱜ ᱠᱟᱱᱟᱢ? ᱛᱤᱱᱟᱹᱜ ᱨᱮ? 5 ᱠᱞᱟᱥ᱾ ᱟᱪᱪᱷᱟ, ᱚᱞ ᱯᱟᱲᱦᱟᱣ ᱠᱟᱛᱮ ᱪᱤᱞᱤ ᱵᱤᱱ ᱵᱮᱱᱟᱜᱼᱟ? ᱪᱤᱞᱤ ᱚᱱᱟ ᱫᱚ ᱦᱟᱸᱜ ᱵᱟᱹᱞᱤᱧ ᱢᱚᱱᱮ ᱠᱮᱫᱟ ᱦᱟᱯᱮ᱾ ᱚ᱾ ᱪᱤᱞᱤ ᱞᱤᱧ ᱵᱮᱱᱟᱜ ᱠᱟᱱᱟ, ᱥᱮᱬᱟ ᱠᱟᱛᱮ ᱜᱮ ᱱᱟᱜ᱾ ᱦᱳᱭ, ᱦᱳᱭ, ᱦᱳᱭ᱾ ᱱᱟᱯᱟᱭ ᱛᱮᱜᱮ ᱚᱞ ᱯᱟᱲᱦᱟᱜ ᱢᱮ, ᱦᱳᱭ ᱥᱮ? ᱦᱳᱭ, ᱦᱳᱭ᱾ ᱟᱨ ᱚᱞ ᱯᱟᱲᱦᱟᱣ ᱠᱟᱛᱮ ᱪᱟᱹᱠᱨᱤ ᱠᱚ ᱧᱟᱢ ᱢᱮ, ᱦᱳᱭ ᱥᱮ? ᱱᱟᱯᱟᱭᱮᱢ ᱚᱞᱚᱜ ᱠᱟᱱ ᱜᱮᱭᱟ ᱥᱮ? ᱦᱳᱭ, ᱚᱞᱚᱜ ᱠᱟᱱ ᱜᱤᱭᱟᱹᱧ, ᱚᱞ ᱪᱤᱠᱤ ᱦᱚᱸᱞᱤᱧ ᱜᱟᱱ ᱜᱮᱭᱟ, ᱵᱟᱰᱟᱭᱟᱞᱤᱧ᱾ ᱚ, ᱚᱞ ᱪᱤᱠᱤ ᱦᱚᱸ ᱵᱟᱰᱟᱭ ᱜᱮᱭᱟᱢ, ᱚᱞ ᱪᱤᱠᱤ ᱦᱚᱸ? ᱚᱲᱟᱜ ᱛᱮᱜᱮᱧ ᱪᱮᱫ ᱟᱠᱟᱱᱟ᱾ ᱦᱮᱸ? ᱚᱲᱟᱜ ᱨᱮᱜᱮᱧ ᱪᱮᱫ ᱟᱠᱟᱱᱟ ᱚᱞ ᱪᱤᱠᱤ ᱦᱚᱸ᱾ ᱚ, ᱚᱲᱟᱜ ᱨᱮᱜᱮ? ᱦᱳᱭ᱾ ᱟᱪᱪᱷᱟ, ᱛᱚ ᱟᱹᱰᱤ ᱟᱭᱢᱟ ᱥᱟᱨᱦᱟᱣ ᱵᱚ ᱪᱟᱞᱟᱭ ᱠᱟᱱᱟ ᱛᱟᱵᱚ ᱱᱩᱭ ᱵᱤᱴᱤ, ᱡᱟᱦᱟᱸ ᱪᱮ ᱚᱞ ᱪᱤᱠᱤ ᱦᱚᱸ ᱱᱟᱜ ᱵᱟᱲᱟᱭ ᱟᱠᱟᱫ ᱜᱮᱭᱟ᱾ ᱛᱤᱱᱟᱹᱜ ᱨᱮᱢ ᱚᱞᱚᱜ ᱠᱟᱱᱟ ᱵᱤᱴᱤ ᱱᱚᱝᱠᱟ ᱛᱮᱫᱚ? 5 ᱠᱞᱟᱥ, 5 ᱠᱞᱟᱥ᱾ ᱢᱟᱱᱮ ᱤᱭᱟᱹ ᱫᱚ, ᱟᱨ ᱚᱞ ᱪᱤᱠᱤ ᱛᱮᱫᱚ? ᱵᱟᱝ, ᱚᱞ ᱪᱤᱠᱤ ᱫᱚ ᱵᱟᱹᱞᱤᱧ ᱚᱞ ᱟᱠᱟᱫᱼᱟ, ᱵᱟᱵᱟ ᱜᱮ ᱪᱮᱫ ᱧᱚᱜ ᱟᱠᱟᱫ ᱞᱤᱧᱟ ᱚᱲᱟᱜ ᱨᱮ᱾ ᱢᱟᱱᱮ ᱱᱚᱝᱠᱟ ᱛᱮᱜᱮᱢ ᱪᱮᱫ ᱟᱠᱟᱫᱼᱟ? ᱦᱳᱭ, ᱚᱱᱠᱟ ᱛᱮᱜᱮ᱾ ᱟᱪᱪᱷᱟ, ᱛᱚ ᱱᱚᱜᱼᱚ ᱱᱚᱝᱠᱟ ᱛᱟᱵᱚᱱ 5 ᱠᱞᱟᱥ ᱨᱮ ᱚᱞᱚᱜ ᱠᱟᱱᱟᱭ ᱟᱨ ᱚᱞ ᱪᱤᱠᱤ ᱫᱚ ᱱᱟᱜ ᱟᱡ ᱱᱤᱡᱮ ᱛᱮᱜᱮ ᱯᱟᱲᱦᱟᱜ ᱠᱟᱱᱟ᱾ ᱟᱹᱰᱤ ᱟᱭᱢᱟ ᱥᱟᱨᱦᱟᱣ ᱵᱚ ᱪᱟᱞᱟᱭ ᱠᱟᱱᱟ ᱛᱟᱵᱚ, ᱡᱟᱦᱟᱸ ᱛᱤᱱᱟᱹᱜ ᱥᱟᱨᱦᱟᱣ ᱵᱚ ᱪᱟᱞ ᱟᱹᱠᱤᱱ ᱠᱟᱱᱟ ᱩᱱᱟᱹᱜ ᱜᱮ ᱱᱟᱜ ᱠᱚᱢᱚᱜᱼᱟ ᱛᱟᱵᱚ᱾ ᱱᱚᱜᱼᱚ ᱱᱚᱝᱠᱟ ᱡᱟᱣ ᱢᱟᱱᱮ ᱱᱩᱠᱤᱱ ᱵᱤᱴᱤ ᱛᱟᱹᱠᱤᱱ ᱚᱞ ᱪᱤᱠᱤ ᱦᱚᱸ ᱱᱟᱜ ᱠᱤᱱ ᱵᱟᱲᱟᱭ ᱟᱠᱟᱫ ᱜᱮᱭᱟ, ᱦᱮᱸ ᱥᱮ? ᱟᱨ ᱱᱚᱜᱼᱚ ᱱᱚᱝᱠᱟ ᱟᱹᱵᱤᱱ ᱢᱟ ᱱᱟᱜ ᱵᱤᱱ ᱮᱱᱮᱡ ᱠᱟᱱᱟ ᱵᱤᱱ, ᱞᱟᱜᱽᱲᱮ ᱮᱱᱮᱡ ᱜᱟᱱᱮᱫ ᱜᱮᱭᱟ ᱪᱮ ᱵᱤᱱ ᱮᱱᱮᱡ ᱠᱚ? ᱦᱳᱭ᱾ ᱜᱟᱱᱮᱫ ᱜᱮᱭᱟ ᱪᱮ ᱵᱤᱱ? ᱦᱳᱭ᱾ ᱚ, ᱟᱹᱭᱩᱨᱮᱜᱼᱟ ᱵᱤᱱ? ᱦᱳᱭ, ᱟᱹᱭᱩᱨᱤᱧ᱾ ᱚ, ᱟᱹᱭᱩᱨᱮᱜᱼᱟᱢ ᱟᱢ? ᱦᱳᱭ, ᱦᱳᱭ᱾ ᱚ, ᱟᱯᱮ ᱫᱚ, ᱟᱯᱮ ᱜᱮᱯᱮ ᱮᱱᱮᱡ ᱠᱟᱱᱟ? ᱦᱳᱭ, ᱟᱞᱮ ᱜᱮᱞᱮ ᱮᱱᱮᱡ ᱠᱟᱱᱟ᱾ ᱚ, ᱜᱟᱱᱮᱫ ᱜᱮᱭᱟᱢ ᱪᱮ? ᱦᱳᱭ, ᱯᱟᱞᱮᱱ᱾ ᱚ᱾ ᱜᱟᱱᱮᱫ ᱜᱤᱭᱟᱹᱧ᱾ ᱦᱳᱭ᱾ ᱛᱚ, ᱱᱚᱜᱼᱚᱭ ᱱᱚᱝᱠᱟ ᱛᱟᱵᱚᱱ ᱢᱤᱫ ᱵᱟᱨ ᱯᱮ ᱱᱟᱜ ᱵᱚ ᱜᱟᱯᱟᱞ ᱢᱟᱨᱟᱣ ᱧᱚᱜ ᱮᱱᱟ ᱱᱩᱠᱤᱱ ᱵᱤᱴᱤ ᱥᱟᱞᱟᱜ᱾ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ, ᱢᱩᱪᱟᱹᱫ ᱫᱚ ᱵᱤᱴᱤ ᱡᱚᱦᱟᱨ ᱜᱮ᱾ ᱦᱳᱭ, ᱡᱚᱦᱟᱨ ᱜᱮ᱾ ᱚ, ᱟᱨ ᱤᱭᱟᱹ ᱵᱤᱴᱤ, ᱚᱱᱟ ᱡᱚᱦᱟᱨ ᱫᱚ ᱞᱟᱹᱴᱩ ᱠᱚᱫᱚ ᱪᱮᱫ ᱞᱮᱠᱟ ᱠᱚ ᱡᱚᱦᱟᱨ ᱟᱠᱚ, ᱚᱱᱟᱢ ᱵᱟᱲᱟᱭ ᱟᱠᱟᱫᱼᱟ ᱪᱮ ᱵᱟᱝ ᱜᱮ? ᱞᱟᱹᱴᱩ ᱠᱚᱫᱚ ᱱᱚᱝᱠᱟ᱾ ᱚ, ᱱᱚᱝᱠᱟ? ᱟᱨ ᱦᱩᱰᱤᱧ ᱠᱚᱫᱚ ᱱᱚᱝᱠᱟ᱾ ᱪᱚ, ᱪᱮ? ᱦᱳᱭ᱾ ᱦᱳᱭ, ᱦᱳᱭ, ᱦᱳᱭ᱾ ᱚᱱᱟ ᱠᱚᱫᱚ ᱱᱤᱦᱟᱹᱛᱤ ᱪᱮᱫ ᱠᱚᱜ ᱢᱮᱜᱮ, ᱦᱳᱭ ᱪᱮ? ᱦᱳᱭ, ᱵᱟᱲᱟᱭ ᱟᱠᱟᱫ ᱜᱮᱭᱟᱹᱧ᱾ ᱦᱳᱭ᱾ ᱟᱨ ᱚᱱᱟ ᱤᱭᱟᱹ ᱥᱟᱹᱜᱟᱹᱭ ᱠᱚᱢ ᱵᱟᱲᱟᱭ ᱟᱠᱟᱫ ᱪᱮ ᱵᱟᱝ? ᱦᱚᱸ, ᱥᱟᱹᱜᱟᱹᱭ ᱠᱚᱧ ᱵᱟᱲᱟᱭ ᱟᱠᱟᱫᱼᱟ᱾ ᱚ, ᱢᱟᱱᱮ ᱚᱠᱚᱭ ᱠᱚᱢ ᱪᱤᱞᱤᱭᱟᱠᱚᱣᱟ, ᱚᱱᱟ ᱠᱚᱢ ᱵᱟᱲᱟᱭ ᱟᱠᱟᱫ ᱜᱮᱭᱟ ᱪᱮ? ᱵᱟᱲᱟᱭᱟᱹᱧ, ᱦᱚᱸ᱾ ᱚ ᱦᱚᱸ᱾ ᱢᱟᱢᱚ ᱚᱲᱟᱜ ᱨᱮᱱ ᱫᱚᱢ ᱪᱤᱞᱤᱭᱟᱠᱚᱣᱟ, ᱩᱱᱠᱩ ᱢᱟᱢᱚ ᱵᱚᱭᱦᱟ ᱠᱚ? ᱢᱟᱢᱚ ᱵᱚᱭᱦᱟ ᱠᱩᱲᱤ? ᱦᱳᱭ᱾ ᱠᱩᱲᱤ ᱫᱚ ᱠᱟᱹᱠᱤ ᱟᱨ ᱠᱚᱲᱟ ᱫᱚ ᱤᱭᱟᱹ ᱢᱟᱢᱚ ᱜᱮ᱾ ᱢᱟᱢᱚ᱾ ᱵᱟᱵᱟ ᱟᱡ ᱵᱟᱵᱟᱢ ᱪᱤᱞᱤᱭᱟᱭᱟ? ᱵᱟᱵᱟ ᱟᱡ ᱵᱟᱵᱟ ᱜᱚᱲᱚᱢ ᱦᱟᱲᱟᱢ᱾ ᱜᱚᱲᱚᱢ ᱦᱟᱲᱟᱢ ᱪᱮ? ᱵᱟᱲᱟᱭ ᱜᱮᱭᱟ, ᱢᱟᱱᱮ ᱟᱵᱚᱣᱟᱜ ᱡᱟᱦᱟᱸ ᱛᱤᱱᱟᱹᱜ ᱢᱮᱱᱟᱜ ᱟᱠᱟᱫ ᱛᱟᱵᱚᱱ ᱥᱟᱹᱜᱟᱹᱭ ᱠᱚ ᱠᱤᱝᱵᱟ ᱵᱮᱵᱚᱦᱟᱨ ᱠᱚ, ᱚᱱᱟ ᱠᱚᱦᱚᱸᱭ ᱵᱟᱲᱟᱭ ᱟᱠᱟᱫ ᱜᱮᱭᱟ᱾ ᱟᱹᱰᱤ ᱟᱭᱢᱟ ᱥᱟᱨᱦᱟᱣ ᱵᱚ ᱪᱟᱞᱟᱭ ᱠᱟᱱ ᱛᱟᱵᱚᱱᱟ, ᱱᱚᱝᱠᱟ ᱠᱚᱢ ᱩᱢᱮᱨ ᱨᱮ ᱛᱟᱵᱚᱱ ᱱᱚᱜᱼᱚᱭ ᱱᱚᱝᱠᱟ ᱡᱟᱦᱟᱸ ᱪᱮ ᱟᱹᱰᱤ ᱞᱮᱠᱟᱱᱟᱜ ᱜᱮ ᱵᱟᱲᱟᱭ ᱟᱠᱟᱫ ᱜᱮᱭᱟ᱾ ᱟᱹᱰᱤ ᱟᱭᱢᱟ ᱥᱟᱨᱦᱟᱣ ᱵᱚ ᱪᱟᱞᱟᱭ ᱠᱟᱱᱟ᱾ ᱛᱚ ᱢᱩᱪᱟᱹᱫ ᱨᱮ ᱵᱤᱴᱤ ᱡᱚᱦᱟᱨ ᱜᱮ᱾ ᱦᱳᱭ, ᱡᱚᱦᱟᱨ ᱜᱮ᱾ ᱡᱚᱦᱟᱨ ᱜᱮ᱾ ᱛᱚ ᱴᱷᱤᱠ ᱜᱮᱭᱟ ᱛᱟᱵᱚᱱ, ᱟᱨᱦᱚᱸ ᱚᱱᱠᱟ ᱜᱮ ᱱᱚᱛᱮ ᱨᱮᱱᱟᱜ ᱢᱮᱱᱟᱜ ᱠᱚᱣᱟ ᱱᱩᱠᱩ ᱯᱮᱲᱟ ᱦᱚᱲ ᱠᱚ, ᱱᱩᱠᱩ ᱥᱟᱶ ᱵᱚ ᱜᱟᱯᱟᱞ ᱢᱟᱨᱟᱣ ᱧᱚᱜᱚᱜᱼᱟ ᱢᱤᱫ ᱵᱟᱨ ᱯᱮ ᱯᱚᱫ ᱥᱮ ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱨᱟᱛ ᱯᱩᱠᱷᱩᱨᱤᱭᱟ᱾ ᱦᱮᱸ? ᱨᱟᱛ ᱯᱩᱠᱷᱩᱨᱤᱭᱟ᱾ ᱚᱱᱟ ᱫᱚ ᱚᱠᱟ ᱥᱮᱫ? ᱱᱟᱛᱮ ᱜᱮ, ᱠᱟᱴᱵᱷᱟᱨᱤ ᱥᱮᱫ᱾ ᱠᱟᱴᱵᱷᱟᱨᱤ ᱥᱮᱫ? ᱦᱳᱭ᱾ ᱟᱹᱵᱤᱱ ᱫᱚ ᱚᱠᱟᱨᱮᱱ? ᱨᱟᱛ ᱯᱩᱠᱷᱩᱨᱤᱭᱟ ᱨᱤᱱ ᱜᱮ᱾ ᱟᱪᱪᱷᱟ, ᱛᱚ ᱱᱚᱰᱮ ᱫᱚ ᱢᱟᱱᱮ ᱯᱮᱲᱟ ᱢᱮᱱᱟᱜ ᱠᱚᱣᱟ ᱥᱮ ᱱᱚᱝᱠᱟ ᱮᱱᱮᱡ ᱵᱟᱠᱷᱨᱟ ᱜᱮ ᱵᱚ ᱦᱮᱡ ᱟᱠᱟᱱᱟ? ᱯᱮᱲᱟ ᱢᱮᱱᱟᱜ ᱠᱚᱣᱟ᱾ ᱯᱮᱲᱟ? ᱚᱠᱟᱨᱮ ᱯᱮᱲᱟ? ᱦᱮᱸ, ᱱᱚᱰᱮ ᱜᱮ᱾ ᱱᱚᱰᱮ ᱜᱮ? ᱦᱳᱭ᱾ ᱟᱪᱪᱷᱟ, ᱛᱚ ᱚᱱᱠᱟ ᱢᱟᱲᱟᱝ ᱡᱟᱭᱜᱟ ᱠᱚ ᱦᱮᱡ ᱟᱠᱟᱱᱟ ᱪᱮ ᱱᱤᱭᱟᱹ ᱡᱟᱭᱜᱟ ᱠᱟᱱᱟ ᱵᱚ ᱦᱤᱡᱩᱜ ᱠᱟᱱᱟ ᱱᱚᱰᱮ ᱫᱚ? ᱵᱟᱝᱟ, ᱦᱮᱡ ᱵᱟᱲᱟ ᱟᱠᱟᱱ ᱜᱮᱭᱟᱞᱮ᱾ ᱦᱮᱡ ᱵᱟᱲᱟ ᱟᱠᱟᱱ ᱜᱮᱭᱟ ᱵᱤᱱ? ᱱᱚᱝᱠᱟ ᱱᱚᱣᱟ ᱯᱨᱳᱜᱨᱟᱢ ᱠᱚᱨᱮ ᱵᱤᱱ ᱦᱮᱡ ᱵᱟᱲᱟ ᱟᱠᱟᱱ ᱜᱮᱭᱟ? ᱦᱳᱭ᱾ ᱟᱪᱪᱷᱟ, ᱟᱹᱰᱤ ᱱᱟᱯᱟᱭ ᱜᱮ᱾ ᱱᱚᱜᱼᱚᱭ ᱱᱚᱝᱠᱟ ᱱᱚᱰᱮ ᱢᱟ ᱡᱟᱦᱟᱸ ᱥᱮ ᱱᱚᱣᱟ ᱞᱟᱜᱽᱲᱮ ᱮᱱᱮᱡ ᱠᱷᱚᱱᱟᱜ ᱠᱚ ᱫᱚᱦᱚ ᱟᱠᱟᱫ ᱥᱮ, ᱟᱹᱰᱤ ᱱᱟᱯᱟᱭ ᱜᱮ ᱟᱯᱮ ᱚᱱᱟ ᱯᱮ ᱮᱱᱮᱡ ᱠᱟᱱ ᱜᱮᱭᱟ᱾ ᱟᱹᱵᱤᱱ ᱫᱚ ᱟᱹᱭᱩᱨᱮᱜᱼᱟ ᱥᱮ ᱵᱤᱱ? ᱦᱳᱭ᱾ ᱪᱮ ᱚᱠᱚᱭ ᱟᱹᱭᱩᱨᱮᱜᱼᱟ, ᱟᱹᱵᱤᱱ ᱪᱮ ᱟᱹᱵᱤᱱ? ᱵᱟᱱᱟ ᱦᱚᱲ ᱜᱮ᱾ ᱵᱟᱱᱟ ᱦᱚᱲ ᱜᱮ? ᱦᱳᱭ᱾ ᱟᱪᱪᱷᱟ, ᱟᱨ ᱱᱚᱣᱟ ᱡᱟᱦᱟᱸ ᱞᱮᱠᱟ ᱞᱟᱜᱽᱲᱮ ᱮᱱᱮᱡ ᱱᱟᱜ ᱵᱤᱱ ᱟᱹᱭᱩᱨᱮᱜᱼᱟ, ᱛᱚ ᱟᱵᱚᱣᱟᱜ ᱢᱟ ᱟᱹᱰᱤ ᱜᱟᱱ ᱮᱱᱮᱡ ᱢᱮᱱᱟᱜ ᱟᱠᱟᱫ, ᱚᱱᱟ ᱮᱱᱮᱡ ᱫᱚᱵᱤᱱ ᱵᱟᱲᱟᱭ ᱟᱠᱟᱫ ᱪᱮ ᱵᱟᱝ? ᱦᱚᱸ, ᱵᱟᱲᱟᱭ ᱜᱮᱭᱟᱞᱤᱧ᱾ ᱟᱹᱭᱩᱨ ᱠᱚ? ᱦᱚᱸ᱾ ᱰᱟᱦᱟᱨ ᱮᱱᱮᱡ ᱠᱚ? ᱦᱚᱸ, ᱵᱟᱲᱟᱭ ᱜᱮᱭᱟᱞᱤᱧ᱾ ᱟᱨ ᱵᱟᱦᱟ ᱮᱱᱮᱡ ᱠᱚ? ᱦᱚᱸ᱾ ᱚᱱᱟ ᱠᱚᱵᱤᱱ ᱜᱟᱱ ᱜᱮᱭᱟ ᱥᱮ? ᱦᱳᱭ᱾ ᱫᱚᱝ ᱠᱚ? ᱦᱳᱭ, ᱵᱟᱲᱟᱭ ᱜᱮᱭᱟᱞᱤᱧ᱾ ᱟᱪᱪᱷᱟ, ᱥᱮᱨᱮᱧ ᱠᱚᱫᱚ ᱵᱤᱱ ᱵᱟᱲᱟᱭ ᱟᱠᱟᱫ ᱪᱮ ᱵᱟᱝ? ᱥᱮᱨᱮᱧ ᱫᱚ ᱠᱟᱹᱴᱤᱡ ᱠᱟᱹᱴᱤᱡ ᱞᱤᱧ ᱵᱟᱲᱟᱭᱟ, ᱨᱟᱹᱯᱩᱫ ᱨᱟᱹᱯᱩᱫ᱾ ᱟᱪᱪᱷᱟ, ᱟᱹᱵᱤᱱ ᱫᱚ? ᱟᱹᱞᱤᱧ ᱦᱚᱸ ᱚᱱᱠᱟ ᱜᱮ, ᱨᱟᱹᱯᱩᱫ ᱚᱱᱠᱟ ᱜᱮ? ᱦᱳᱭ᱾ ᱟᱪᱪᱷᱟ, ᱛᱚ ᱚᱱᱠᱟ ᱪᱮᱫ ᱠᱚ ᱱᱟᱜ ᱵᱤᱱ ᱪᱮᱠᱟᱭᱟ ᱟᱹᱵᱤᱱ ᱫᱚ? ᱯᱟᱲᱦᱟᱜ ᱠᱟᱱᱟ ᱵᱤᱱ ᱥᱮ ᱱᱚᱝᱠᱟ ᱜᱮ? ᱯᱟᱲᱦᱟᱜ ᱠᱟᱱᱟᱞᱤᱧ᱾ ᱯᱟᱲᱦᱟᱜ ᱠᱟᱱᱟ ᱵᱤᱱ? ᱦᱳᱭ᱾ ᱛᱤᱱᱟᱹᱜ ᱨᱮ? ᱤᱧ ᱫᱚ 12 ᱤᱱᱴᱟᱨ ᱤᱧ ᱮᱢᱮᱜᱼᱟ᱾ ᱟᱹᱵᱤᱱ ᱫᱚ? 11 ᱨᱮ᱾ ᱟᱪᱪᱷᱟ, ᱛᱚ ᱟᱹᱰᱤ ᱱᱟᱯᱟᱭ ᱜᱮ, ᱚᱞ ᱯᱟᱲᱦᱟᱣ ᱢᱟ ᱟᱹᱰᱤ ᱫᱚᱨᱠᱟᱨ ᱠᱟᱱ ᱜᱮᱭᱟ, ᱡᱟᱹᱨᱩᱨᱤ ᱠᱟᱱ ᱜᱮᱭᱟ, ᱦᱮᱸ ᱥᱮ? ᱛᱚ ᱟᱵᱚᱣᱟᱜ ᱢᱤᱫᱴᱟᱝ ᱚᱞ ᱯᱟᱲᱦᱟᱣ ᱢᱮᱱᱟᱜ ᱟᱠᱟᱫ, ᱡᱟᱦᱟᱸ ᱥᱮ ᱚᱞ ᱪᱤᱠᱤ ᱵᱚ ᱢᱮᱱᱟ, ᱚᱱᱟ ᱵᱤᱱ ᱵᱟᱲᱟᱭ ᱟᱠᱟᱫ ᱪᱮ ᱵᱟᱝ ᱜᱮ? ᱵᱟᱲᱟᱭ ᱜᱮᱭᱟᱞᱤᱧ᱾ ᱵᱟᱲᱟᱭ ᱜᱮᱭᱟ ᱵᱤᱱ? ᱦᱳᱭ᱾ ᱟᱹᱵᱤᱱ? ᱦᱚᱸ, ᱵᱟᱲᱟᱭ ᱜᱮᱭᱟᱞᱤᱧ᱾ ᱟᱪᱪᱷᱟ, ᱱᱚᱝᱠᱟ ᱵᱤᱱ ᱚᱞ ᱯᱟᱲᱦᱟᱜ ᱠᱟᱱᱟ ᱪᱮ ᱚᱠᱟ ᱟᱥᱲᱟ ᱠᱚᱨᱮ ᱵᱤᱱ ᱮᱰᱢᱤᱥᱚᱱ ᱟᱠᱟᱱᱟ? ᱵᱟᱝ ᱜᱮ, ᱟᱞᱮ ᱡᱟᱦᱮᱨ ᱨᱮ ᱦᱩᱭᱩᱜᱼᱟ, ᱠᱞᱟᱵᱽ ᱨᱮ᱾ ᱟᱪᱪᱷᱟ᱾ ᱚᱸᱰᱮ ᱥᱟᱱᱛᱟᱲ ᱠᱚ ᱚᱞ ᱪᱤᱠᱤ ᱠᱚ ᱯᱟᱲᱦᱟᱣ ᱦᱩᱭᱩᱜᱼᱟ᱾ ᱟᱪᱪᱷᱟ, ᱟᱹᱵᱤᱱ ᱫᱚ ᱚᱸᱰᱮ ᱜᱮ? ᱦᱳᱭ, ᱟᱹᱞᱤᱧ ᱦᱚᱸ ᱚᱸᱰᱮ ᱜᱮ᱾ ᱚᱸᱰᱮ ᱜᱮ? ᱦᱳᱭ᱾ ᱟᱪᱪᱷᱟ, ᱟᱹᱰᱤ ᱱᱟᱯᱟᱭ ᱜᱮ᱾ ᱱᱚᱜᱼᱚᱭ ᱱᱚᱝᱠᱟ ᱡᱟᱦᱟᱸ ᱥᱮ ᱚᱞ ᱪᱤᱠᱤ ᱦᱚᱸ ᱱᱟᱜ ᱠᱤᱱ ᱵᱟᱲᱟᱭ ᱟᱠᱟᱫ ᱜᱮᱭᱟ ᱛᱟᱵᱚᱱ, ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱚᱱᱟ ᱥᱟᱶᱛᱮ ᱟᱵᱚᱣᱟᱜ ᱡᱟᱦᱟᱸ ᱠᱟᱹᱢᱤ ᱦᱚᱨᱟ ᱠᱚ, ᱠᱩᱲᱤ ᱵᱩᱦᱤᱱ ᱠᱚᱣᱟᱜ ᱡᱟᱦᱟᱸ ᱞᱮᱠᱟ ᱵᱷᱤᱛ ᱯᱤᱸᱰᱟᱹ ᱡᱮᱨᱮᱲ ᱯᱚᱛᱟᱣ, ᱚᱱᱠᱟᱱᱟᱜ ᱠᱟᱹᱢᱤ ᱦᱚᱨᱟ ᱠᱚᱵᱤᱱ ᱵᱟᱲᱟᱭ ᱟᱠᱟᱫ ᱪᱮ ᱵᱟᱝ? ᱦᱚᱸ, ᱵᱟᱲᱟᱭ ᱜᱮᱭᱟᱞᱤᱧ᱾ ᱯᱷᱩᱲᱩᱜ ᱯᱟᱛᱲᱟ ᱯᱟᱹᱴᱤ ᱚᱱᱠᱟᱱᱟᱜ ᱠᱚ? ᱦᱳᱭ, ᱵᱟᱲᱟᱭ ᱜᱮᱭᱟᱞᱤᱧ᱾ ᱜᱮᱭᱟ ᱥᱮ ᱵᱤᱱ? ᱦᱳᱭ᱾ ᱦᱟᱺᱰᱤ ᱵᱷᱚᱲᱚᱡ ᱠᱚ ᱚᱱᱠᱟᱱᱟᱜ ᱠᱚ? ᱦᱚᱸ, ᱵᱟᱲᱟᱭ ᱜᱮᱭᱟᱞᱤᱧ᱾ ᱟᱹᱵᱤᱱ ᱫᱚ? ᱟᱹᱞᱤᱧ ᱦᱚᱸ᱾ ᱦᱳᱭ, ᱚᱱᱟ ᱠᱚᱫᱚ ᱱᱤᱦᱟᱹᱛᱤ ᱪᱮᱫᱚᱜ ᱵᱤᱱ ᱜᱮ, ᱚᱱᱟ ᱫᱚ ᱱᱤᱦᱟᱹᱛᱤ ᱠᱩᱲᱤ ᱦᱚᱯᱚᱱ ᱫᱚ ᱪᱮᱫ ᱫᱚᱨᱠᱟᱨ ᱥᱮ? ᱦᱳᱭ᱾ ᱵᱟᱠᱷᱟᱱ ᱱᱤᱛᱚᱜ ᱜᱮ ᱥᱮ ᱱᱟᱜ ᱰᱟᱺᱜᱩᱣᱟᱹ ᱢᱮᱱᱟᱜ ᱟᱠᱟᱫ ᱵᱤᱱᱟ, ᱵᱟᱠᱷᱟᱱ ᱡᱟᱶᱟᱭ ᱚᱲᱟᱜ ᱠᱚᱨᱮ ᱫᱚ ᱱᱤᱦᱟᱹᱛᱤ ᱚᱱᱟ ᱠᱚᱫᱚ ᱠᱟᱹᱢᱤ ᱫᱚᱨᱠᱟᱨ ᱜᱮ ᱥᱮ? ᱦᱚᱸ, ᱫᱚᱨᱠᱟᱨ ᱠᱟᱹᱢᱤ ᱜᱮ᱾ ᱦᱳᱭ, ᱚᱱᱟ ᱠᱚᱫᱚ ᱦᱩᱭᱩᱜ ᱜᱮᱭᱟ᱾ ᱵᱟᱠᱷᱟᱱ ᱠᱚ ᱢᱮᱱᱟ, "ᱱᱩᱭ ᱵᱟᱹᱦᱩ ᱫᱚ ᱪᱮᱫ ᱦᱚᱸ ᱵᱟᱭ ᱵᱟᱲᱟᱭᱟ, ᱜᱟᱹᱲᱭᱟᱹ ᱜᱮᱭᱟ" ᱠᱚ ᱢᱮᱱᱟ᱾ ᱦᱳᱭ, ᱚᱱᱟ ᱫᱚ ᱠᱟᱛᱷᱟ ᱜᱮ᱾ ᱦᱳᱭ, ᱦᱳᱭ, ᱚᱱᱟ ᱠᱚᱫᱚ ᱱᱤᱦᱟᱹᱛᱤ ᱪᱮᱫᱚᱜ ᱵᱤᱱ ᱜᱮ᱾ ᱡᱟᱦᱟᱸ ᱛᱤᱱᱟᱹᱜ ᱟᱵᱚᱣᱟᱜ ᱢᱮᱱᱟᱜ ᱟᱠᱟᱫ, ᱦᱮᱸ ᱥᱮ, ᱵᱟᱲᱟᱭ ᱞᱮᱠᱟᱱᱟᱜ ᱡᱤᱱᱤᱥ ᱠᱚ, ᱚᱱᱟ ᱠᱚᱫᱚ ᱪᱮᱫᱚᱜ ᱵᱤᱱ᱾ ᱥᱟᱹᱜᱟᱹᱭ ᱠᱚᱵᱤᱱ ᱵᱟᱲᱟᱭ ᱟᱠᱟᱫ ᱪᱮ ᱵᱟᱝ ᱜᱮ? ᱦᱳᱭ, ᱵᱟᱲᱟᱭ ᱜᱮᱭᱟᱞᱤᱧ ᱥᱟᱹᱜᱟᱹᱭ᱾ ᱵᱟᱲᱟᱭ ᱟᱠᱟᱫ ᱜᱮᱭᱟ ᱵᱤᱱ ᱥᱮ ᱟᱹᱵᱤᱱ? ᱦᱚᱸ, ᱵᱟᱲᱟᱭ ᱜᱮᱭᱟᱞᱤᱧ᱾ ᱟᱪᱪᱷᱟ, ᱛᱚ ᱢᱟᱢᱚ ᱦᱚᱯᱚᱱ ᱟᱡ ᱫᱟᱫᱟ ᱪᱤᱞᱤ ᱟᱭᱟ ᱵᱤᱱ? ᱢᱟᱢᱚ ᱦᱚᱯᱚᱱ ᱟᱡ ᱫᱟᱫᱟ? ᱦᱳᱭ᱾ ᱢᱟᱢᱚ ᱦᱚᱯᱚᱱ ᱟᱡ ᱫᱟᱫᱟ᱾ ᱫᱟᱫᱟ᱾ ᱦᱮᱸ? ᱫᱟᱫᱟ᱾ ᱢᱟᱢᱚ ᱦᱚᱯᱚᱱ ᱟᱡ ᱫᱟᱫᱟ᱾ ᱦᱳᱭ᱾ ᱫᱟᱫᱟ᱾ ᱟᱹᱵᱤᱱ ᱫᱚ? ᱦᱳᱭ, ᱫᱟᱫᱟ ᱜᱮ᱾ ᱫᱟᱫᱟ ᱜᱮ ᱥᱮ? ᱚ, ᱟᱨ ᱠᱟᱹᱠᱤ ᱵᱚᱭᱦᱟ? ᱠᱟᱹᱠᱤ ᱵᱚᱭᱦᱟ᱾ ᱢᱟᱢᱚ᱾ ᱦᱳᱭ, ᱢᱟᱢᱚ ᱜᱮ? ᱦᱳᱭ᱾ ᱟᱪᱪᱷᱟ᱾ ᱟᱨ ᱛᱮᱧᱟᱝ ᱟᱡ ᱵᱚᱭᱦᱟᱭᱤᱡ ᱦᱚᱯᱚᱱ ᱪᱤᱞᱤ ᱟᱭᱟ ᱵᱤᱱ? ᱵᱟᱹᱵᱩ᱾ ᱵᱟᱹᱵᱩ? ᱛᱮᱧᱟᱝ ᱪᱤᱞᱤ? ᱛᱮᱧᱟᱝ ᱟᱡ ᱵᱚᱭᱦᱟᱭᱤᱡ ᱦᱚᱯᱚᱱ᱾ ᱛᱮᱧᱟᱝ ᱟᱡ ᱵᱚᱭᱦᱟᱭᱤᱡ ᱦᱚᱯᱚᱱ᱾ ᱦᱳᱭ᱾ ᱵᱟᱹᱵᱩ ᱜᱮ᱾ ᱵᱟᱹᱵᱩ ᱜᱮ? ᱦᱳᱭ᱾ ᱟᱪᱪᱷᱟ, ᱟᱹᱵᱤᱱ ᱫᱚ ᱪᱤᱞᱤ ᱟᱹᱵᱤᱱᱟ ᱮᱱᱠᱷᱟᱱ? ᱠᱟᱹᱠᱤ᱾ ᱠᱟᱹᱠᱤ? ᱦᱳᱭ, ᱠᱟᱹᱠᱤ᱾ ᱴᱷᱤᱠ ᱟᱪᱷᱮ? ᱦᱳᱭ᱾ ᱚ, ᱦᱳᱭ, ᱟᱨ ᱡᱚᱦᱟᱨ ᱠᱚᱵᱤᱱ ᱵᱟᱲᱟᱭ ᱟᱠᱟᱫ ᱥᱮ ᱵᱟᱝᱟ? ᱦᱚᱸ᱾ ᱚᱠᱟ ᱞᱮᱠᱟ ᱠᱚ, ᱢᱟᱱᱮ ᱠᱚ ᱵᱮᱵᱚᱦᱟᱨ ᱠᱚᱣᱟ, ᱞᱟᱹᱴᱩ ᱠᱚ ᱪᱮᱫ ᱞᱮᱠᱟ, ᱦᱩᱰᱤᱧ ᱠᱚ ᱪᱮᱫ ᱞᱮᱠᱟ, ᱚᱱᱟ ᱠᱚᱵᱤᱱ ᱵᱟᱲᱟᱭ ᱟᱠᱟᱫ? ᱦᱚᱸ, ᱵᱟᱲᱟᱭ ᱜᱮᱭᱟᱞᱤᱧ᱾ ᱪᱮᱫ ᱚᱠᱟ ᱞᱮᱠᱟ ᱞᱟᱹᱴᱩ ᱠᱚ? ᱦᱮᱸ? ᱞᱟᱹᱴᱩ ᱠᱚ ᱪᱮᱫ ᱞᱮᱠᱟ ᱠᱚ ᱡᱚᱦᱟᱨ ᱟᱠᱚᱣᱟ? ᱱᱚᱝᱠᱟ ᱜᱚᱰ᱾ ᱦᱩᱰᱤᱧ ᱠᱚ? ᱦᱩᱰᱤᱧ ᱠᱚ ᱪᱚ᱾ ᱪᱚ᱾ ᱦᱳᱭ᱾ ᱚᱱᱟ ᱵᱤᱱ ᱵᱟᱲᱟᱭ ᱟᱠᱟᱫ ᱜᱮᱭᱟ ᱥᱮ? ᱦᱳᱭ᱾ ᱟᱪᱪᱷᱟ, ᱛᱚ ᱡᱩᱫᱤ ᱢᱤᱫᱴᱟᱝ ᱱᱟᱣᱟ ᱯᱮᱲᱟᱭ ᱦᱤᱡᱩᱜ ᱠᱟᱱᱟ, ᱢᱟᱱᱮ ᱱᱟᱜ ᱵᱟᱹᱵᱤᱱ ᱵᱟᱲᱟᱭ ᱟᱠᱟᱫᱮᱭᱟ, ᱱᱩᱭ ᱫᱚ ᱱᱟᱜ ᱯᱮᱲᱟ ᱠᱟᱱᱟᱞᱮ ᱢᱮᱱᱛᱮ, ᱛᱚ ᱩᱱᱤ ᱚᱠᱟ ᱞᱮᱠᱟ ᱵᱤᱱ ᱵᱮᱵᱚᱦᱟᱨᱮᱭᱟ ᱮᱛᱚᱦᱚᱵ ᱨᱮ? ᱮᱛᱚᱦᱚᱵ ᱨᱮ ᱜᱚᱰ ᱡᱚᱦᱟᱨ ᱮᱭᱟᱞᱤᱧ ᱟᱨ ᱚᱱᱠᱟ ᱜᱮ ᱠᱩᱞᱤ ᱠᱩᱯᱞᱤ ᱦᱩᱭᱩᱜᱼᱟ᱾ ᱠᱩᱞᱤ᱾ ᱦᱳᱭ᱾ ᱢᱟᱱᱮ ᱮᱛᱚᱦᱚᱵ ᱨᱮᱫᱚ ᱢᱟᱱᱮ ᱯᱟᱨᱠᱚᱢ ᱠᱚ, ᱪᱮᱭᱟᱨ ᱠᱚᱵᱤᱱ ᱵᱤᱞᱟᱭᱟ ᱥᱮ? ᱦᱳᱭ, ᱚᱱᱟ ᱦᱳᱭ᱾ ᱯᱚᱨᱮ? ᱚᱱᱟ ᱯᱚᱨᱮ ᱫᱚ ᱞᱚᱴᱟ ᱫᱟᱜ ᱞᱤᱧ ᱚᱰᱚᱠᱟᱭᱟ᱾ ᱦᱳᱭ᱾ ᱚᱱᱟ ᱯᱚᱨᱮ ᱫᱚ ᱛᱟᱯᱚᱨᱮ ᱠᱩᱞᱤᱭᱮᱭᱟᱞᱤᱧ᱾ ᱠᱩᱞᱤᱭᱮᱭᱟᱵᱤᱱ ᱥᱮ? ᱦᱳᱭ᱾ ᱚᱠᱟ ᱠᱷᱚᱱᱟᱜ ᱵᱤᱱ ᱦᱮᱡ ᱥᱮᱴᱮᱨ ᱟᱠᱟᱱᱟ? ᱦᱳᱭ᱾ ᱦᱳᱭ᱾ ᱦᱳᱭ, ᱦᱳᱭ᱾ ᱦᱳᱭ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱡᱟᱦᱟᱸ ᱥᱮ ᱞᱟᱹᱭ ᱠᱮᱜᱼᱟ ᱠᱤᱱ ᱛᱟᱵᱚᱱ ᱱᱩᱠᱤᱱ ᱯᱮᱲᱟ ᱦᱚᱲ, ᱱᱩᱠᱤᱱ ᱫᱚ ᱚᱠᱟ ᱟᱹᱛᱩ ᱵᱤᱱ ᱞᱟᱹᱭ ᱠᱮᱜᱼᱟ ᱟᱹᱵᱤᱱ ᱫᱚ? ᱨᱟᱡᱽᱯᱩᱠᱷᱩᱨᱤᱭᱟᱹ᱾ ᱨᱟᱡᱽᱯᱩᱠᱷᱩᱨᱤᱭᱟᱹ? ᱨᱟᱡᱽᱯᱩᱠᱷᱩᱨᱤᱭᱟᱹ᱾ ᱨᱟᱡᱽᱯᱩᱠᱷᱩᱨᱤᱭᱟᱹ? ᱦᱳᱭ, ᱨᱟᱡᱽᱯᱩᱠᱷᱩᱨᱤᱭᱟᱹ᱾ ᱱᱟᱛᱮ ᱨᱮ ᱢᱮᱱᱟᱜᱼᱟ᱾ ᱟᱪᱪᱷᱟ᱾ ᱛᱚ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ ᱛᱟᱵᱚᱱ ᱱᱚᱜᱼᱚ ᱱᱚᱝᱠᱟ ᱢᱤᱫ ᱵᱟᱨ ᱯᱮ ᱯᱚᱫ ᱞᱟᱹᱭ ᱞᱟᱹᱜᱤᱫ ᱛᱮ᱾ ᱛᱚ ᱢᱩᱪᱟᱹᱫ ᱨᱮᱫᱚ ᱢᱟ ᱡᱚᱦᱟᱨ ᱜᱮ᱾ ᱡᱚᱦᱟᱨ ᱜᱮ᱾ ᱛᱚ ᱴᱷᱤᱠ ᱜᱮᱭᱟ ᱛᱟᱵᱚᱱ, ᱟᱨᱦᱚᱸ ᱚᱱᱠᱟ ᱜᱮ ᱱᱚᱛᱮ ᱨᱮ ᱢᱮᱱᱟᱜ ᱠᱚᱣᱟ ᱱᱩᱠᱩ ᱯᱮᱲᱟ ᱦᱚᱲ ᱠᱚ, ᱱᱩᱠᱩ ᱥᱟᱶ ᱟᱵᱚ ᱜᱟᱯᱟᱞᱢᱟᱨᱟᱣ ᱧᱚᱜᱚᱜᱼᱟ, ᱦᱮᱸ ᱥᱮ? ᱚᱠᱟ ᱠᱷᱚᱱ ᱠᱚ ᱦᱮᱡ ᱟᱠᱟᱱᱟ ᱟᱨ ᱚᱠᱟ ᱞᱮᱠᱟ ᱱᱚᱰᱮ ᱦᱮᱡ ᱠᱟᱛᱮ ᱚᱠᱟ ᱞᱮᱠᱟ ᱨᱟᱹᱥᱠᱟᱹ ᱠᱚ ᱵᱩᱡᱷᱟᱹᱣᱮᱫᱼᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱠᱩᱞᱜᱤ᱾ ᱟᱹᱵᱤᱱ ᱫᱚ? ᱠᱩᱞᱜᱤ ᱨᱮᱱ᱾ ᱠᱩᱞᱜᱤ ᱜᱮ᱾ ᱟᱪᱪᱷᱟ, ᱡᱟᱦᱳ ᱱᱚᱰᱮ ᱱᱟᱜ ᱵᱚ ᱦᱮᱡ ᱟᱠᱟᱱᱟ ᱱᱚᱣᱟ ᱢᱚᱨᱰᱟ ᱛᱮ, ᱱᱚᱰᱮ ᱱᱟᱜ ᱡᱟᱦᱟᱸ ᱱᱚᱰᱮ ᱞᱟᱜᱽᱲᱮ ᱮᱱᱮᱡ ᱦᱩᱭ ᱥᱟᱹᱛᱚᱜ ᱠᱟᱱᱟ, ᱛᱚ ᱱᱚᱰᱮ ᱫᱚ ᱚᱠᱟ ᱞᱮᱠᱟ ᱯᱮᱲᱟ ᱢᱮᱱᱟᱜ ᱠᱚᱣᱟ ᱪᱮ ᱮᱱᱮᱡ ᱵᱟᱠᱷᱨᱟ ᱜᱮ? ᱯᱮᱲᱟ ᱢᱮᱱᱟᱜ ᱠᱚᱣᱟ᱾ ᱯᱮᱲᱟ? ᱦᱳᱭ᱾ ᱚᱠᱟ ᱞᱮᱠᱟ ᱯᱮᱲᱟ? ᱤᱧ ᱠᱟᱹᱠᱤ ᱡᱟᱶᱟᱭ᱾ ᱟᱢ ᱠᱟᱹᱠᱤ? ᱟᱢ ᱫᱚ? ᱱᱚᱰᱮ ᱜᱮ ᱢᱤᱫᱴᱟᱝ ᱚᱲᱟᱜ᱾ ᱟᱪᱪᱷᱟ, ᱟᱹᱵᱤᱱ ᱫᱚ ᱱᱟᱜ ᱵᱚᱭᱦᱟ ᱠᱟᱱᱟ ᱵᱤᱱ? ᱦᱳᱭ᱾ ᱟᱪᱪᱷᱟ, ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱡᱟᱦᱟᱸ ᱪᱮ ᱦᱚᱨᱚᱜ ᱵᱟᱸᱫᱮ ᱟᱠᱟᱱᱟ ᱵᱤᱱ, ᱟᱹᱰᱤ ᱱᱟᱯᱟᱭ ᱜᱮ ᱡᱟᱦᱟᱸ ᱪᱮ ᱟᱵᱚᱣᱟᱜ ᱡᱟᱦᱟᱸ ᱥᱟᱶᱛᱟ ᱨᱮᱱᱟᱜ ᱢᱮᱱᱟᱜ ᱟᱠᱟᱫ ᱦᱚᱨᱚᱜ ᱵᱟᱸᱫᱮ ᱦᱤᱥᱟᱹᱵ ᱛᱮ ᱟᱹᱰᱤ ᱱᱟᱯᱟᱭ ᱜᱮ ᱟᱹᱵᱤᱱ ᱱᱟᱜ ᱞᱟᱜᱽᱲᱮ ᱱᱟᱜ ᱵᱤᱱ ᱮᱱᱮᱡ ᱠᱟᱱ ᱜᱮᱭᱟ ᱦᱮᱸ ᱥᱮ, ᱟᱹᱰᱤ ᱱᱟᱯᱟᱭ ᱜᱮ᱾ ᱛᱚ ᱟᱵᱚᱣᱟᱜ ᱢᱟ ᱟᱹᱰᱤ ᱜᱟᱱ ᱮᱱᱮᱡ ᱥᱮᱨᱮᱧ ᱢᱮᱱᱟᱜ ᱟᱠᱟᱫ, ᱚᱱᱟ ᱠᱚᱫᱚ ᱵᱤᱱ ᱵᱟᱲᱟᱭ ᱟᱠᱟᱫ ᱥᱮ ᱵᱟᱝ ᱜᱮ? ᱵᱟᱝᱟ᱾ ᱵᱟᱝ, ᱵᱟᱦᱟ ᱮᱱᱮᱡ ᱠᱚ ᱵᱟᱹᱵᱤᱱ ᱵᱟᱲᱟᱭᱟ? ᱵᱟᱦᱟ ᱮᱱᱮᱡ ᱫᱚᱞᱤᱧ ᱵᱟᱰᱟᱭ ᱜᱮᱭᱟ᱾ ᱟᱨ ᱫᱚᱝ ᱮᱱᱮᱡ ᱠᱚ? ᱫᱚᱝ ᱮᱱᱮᱡ ᱠᱟᱹᱡ ᱠᱟᱹᱡ᱾ ᱟᱪᱪᱷᱟ, ᱢᱟᱱᱮ ᱦᱚᱲ ᱧᱮᱞ ᱠᱟᱛᱮ ᱫᱚ ᱱᱟᱦᱟᱜ ᱵᱤᱱ ᱜᱟᱱ ᱜᱮᱭᱟ? ᱦᱚᱸ᱾ ᱰᱟᱦᱟᱨ ᱮᱱᱮᱡ ᱠᱚ? ᱵᱟᱲᱟᱭ ᱜᱮᱭᱟ᱾ ᱜᱟᱱ ᱜᱮᱭᱟ ᱪᱮ ᱵᱤᱱ? ᱟᱪᱪᱷᱟ, ᱟᱨ ᱱᱤᱛᱚᱜ ᱢᱟ ᱡᱟᱦᱟᱸ ᱥᱮ ᱟᱵᱚᱣᱟᱜ ᱥᱟᱶᱛᱟ ᱨᱮᱱᱟᱜ ᱮᱱᱮᱡ ᱪᱷᱟᱰᱟ ᱠᱟᱛᱮ ᱦᱚᱸ ᱟᱨ ᱢᱤᱫᱴᱟᱝ ᱠᱚ ᱮᱱᱮᱡᱮᱜᱼᱟ ᱱᱮᱛᱟᱨ ᱨᱮᱱ ᱡᱟᱦᱟᱸ ᱪᱮ ᱡᱩᱣᱟᱹᱱ ᱠᱚᱲᱟ ᱠᱩᱲᱤ ᱠᱚ, ᱡᱟᱦᱟᱸ ᱵᱚ ᱢᱮᱱᱮᱜᱼᱟ ᱰᱤᱡᱮ ᱞᱟᱜᱽᱲᱮ ᱮᱱᱮᱡ, ᱦᱮᱸ ᱪᱮ? ᱛᱚ ᱚᱱᱟ ᱫᱚᱵᱤᱱ ᱠᱩᱥᱤᱭᱟᱜᱼᱟ ᱪᱮ ᱵᱟᱝ ᱟᱹᱵᱤᱱ ᱫᱚ? ᱟᱹᱞᱤᱧ ᱫᱚ ᱚᱱᱟ ᱰᱤᱡᱮ ᱞᱟᱜᱽᱲᱮ ᱮᱱᱮᱡ ᱫᱚ ᱵᱟᱹᱞᱤᱧ ᱠᱩᱥᱤᱭᱟᱜᱼᱟ᱾ ᱵᱟᱹᱵᱤᱱ ᱠᱩᱥᱤᱭᱟᱜᱼᱟ? ᱟᱹᱵᱤᱱ ᱫᱚ? ᱛᱩᱢᱫᱟᱜ ᱴᱟᱢᱟᱠ ᱛᱮ ᱡᱟᱦᱟᱸ ᱛᱤᱱᱟᱹᱜ ᱨᱟᱹᱥᱠᱟᱹ ᱵᱩᱡᱷᱟᱹᱜᱼᱟ, ᱟᱨ ᱰᱤᱡᱮ ᱞᱟᱜᱽᱲᱮ ᱮᱱᱮᱡ ᱛᱮᱫᱚ ᱢᱚᱡᱟ ᱵᱟᱭ ᱵᱩᱡᱷᱟᱹᱜᱼᱟ, ᱨᱟᱹᱥᱠᱟᱹ ᱵᱟᱭ ᱵᱩᱡᱷᱟᱹᱜᱼᱟ᱾ ᱟᱪᱪᱷᱟ, ᱛᱚ ᱚᱱᱠᱟ ᱟᱹᱰᱤ ᱜᱟᱱ ᱡᱟᱭᱜᱟ ᱠᱚᱨᱮ ᱱᱤᱛᱚᱜ ᱡᱟᱦᱟᱸ ᱪᱮ ᱥᱯᱳᱨᱴᱥ ᱠᱚᱨᱮ ᱦᱚᱸ ᱟᱨ ᱵᱟᱝ ᱟᱹᱰᱤ ᱜᱟᱱ ᱡᱟᱭᱜᱟ ᱨᱮ ᱱᱤᱛᱚᱜ ᱧᱮᱞᱚᱜ ᱠᱟᱱᱟ ᱡᱟᱦᱟᱸ ᱪᱮ ᱟᱵᱚᱣᱟᱜ ᱥᱟᱶᱛᱟ ᱨᱮᱱᱟᱜ ᱡᱟᱦᱟᱸ ᱮᱱᱮᱡ ᱥᱮᱨᱮᱧ ᱢᱮᱱᱟᱜ ᱟᱠᱟᱫᱼᱟ, ᱛᱚ ᱚᱱᱟ ᱮᱱᱮᱡ ᱥᱮᱨᱮᱧ ᱠᱚ ᱵᱟᱝ ᱮᱱᱮᱡ ᱵᱟᱲᱟ ᱠᱟᱛᱮ ᱱᱤᱛᱚᱜ ᱰᱤᱡᱮ ᱞᱟᱜᱽᱲᱮ ᱠᱚ ᱱᱟᱦᱟᱜ ᱠᱚ ᱮᱱᱮᱡᱮᱜᱼᱟ, ᱛᱚ ᱚᱱᱟ ᱵᱟᱨᱮᱛᱮ ᱪᱮᱫ ᱵᱤᱱ ᱢᱮᱱᱟ? ᱚᱱᱟ ᱠᱚᱫᱚ ᱵᱚᱱᱫ ᱟᱵᱚ ᱪᱮ ᱱᱚᱝᱠᱟ ᱜᱮ ᱪᱟᱹᱞᱩ ᱠᱟᱜᱼᱟ ᱵᱚ ᱟᱵᱚᱣᱟᱜ ᱠᱚ ᱵᱟᱹᱜᱤ ᱠᱟᱛᱮ? ᱚᱱᱟ ᱠᱚᱫᱚ ᱵᱚᱱᱫ ᱫᱚᱨᱠᱟᱨ ᱜᱮ᱾ ᱵᱚᱱᱫ ᱫᱚᱨᱠᱟᱨ ᱜᱮ ᱪᱮ ᱦᱩᱱᱟᱹᱝ? ᱪᱮ ᱟᱹᱵᱤᱱ ᱫᱚ ᱪᱮᱫ ᱵᱤᱱ ᱢᱮᱱᱟ? ᱦᱳᱭ, ᱚᱱᱟ ᱜᱮᱞᱤᱧ ᱢᱮᱱᱟ, ᱚᱱᱟ ᱠᱚᱫᱚ ᱵᱚᱱᱫ ᱫᱚᱨᱠᱟᱨ ᱜᱮ ᱦᱩᱱᱟᱹᱝ᱾ ᱟᱵᱚ ᱡᱟᱦᱟᱸ ᱢᱟᱲᱟᱝ ᱠᱷᱚᱱ ᱵᱚᱱ ᱚᱱᱟ ᱮᱱᱮᱡ ᱟᱹᱜᱩᱭᱮᱫᱼᱟ ᱵᱚᱱ, ᱡᱟᱦᱟᱸ ᱟᱵᱚ ᱵᱚᱱ ᱛᱩᱢᱫᱟᱜ ᱴᱟᱢᱟᱠ ᱛᱮ, ᱚᱱᱟ ᱠᱚᱫᱚ ᱱᱤᱛᱚᱜ ᱢᱟᱞᱚᱴ ᱤᱫᱤᱜ ᱠᱟᱱᱟ, ᱰᱤᱡᱮ ᱞᱟᱜᱽᱲᱮ ᱛᱮᱜᱮ ᱠᱚ ᱮᱱᱮᱡ ᱠᱟᱱᱟ᱾ ᱛᱚ ᱦᱳᱭ, ᱦᱳᱭ᱾ ᱟᱹᱞᱤᱧ ᱞᱤᱧ ᱪᱟᱦᱟᱣᱟ ᱡᱮ ᱚᱱᱟ ᱰᱤᱡᱮ ᱞᱟᱜᱽᱲᱮ ᱮᱱᱮᱡ ᱫᱚ ᱵᱚᱱᱫᱚ, ᱛᱩᱢᱫᱟᱜ ᱴᱟᱢᱟᱠ ᱛᱮ ᱡᱟᱦᱟᱸ ᱞᱮᱠᱟ ᱢᱟᱲᱟᱝ ᱵᱚᱱ ᱨᱟᱹᱥᱠᱟᱹᱭ ᱛᱟᱦᱮᱸᱫ, ᱱᱤᱛᱚᱜ ᱦᱚᱸ ᱚᱱᱠᱟ ᱜᱮᱵᱚᱱ ᱨᱟᱹᱥᱠᱟᱹ ᱨᱩᱣᱟᱹᱲ ᱢᱟ᱾ ᱦᱳᱭ, ᱦᱳᱭ, ᱦᱳᱭ᱾ ᱢᱟᱱᱮ ᱱᱤᱛᱚᱜ ᱚᱱᱠᱟ ᱦᱚᱸ ᱧᱮᱞᱚᱜ ᱠᱟᱱᱟ ᱡᱮ ᱢᱤᱢᱤᱫᱴᱮᱱ ᱡᱟᱭᱜᱟ ᱨᱮ ᱥᱯᱳᱨᱴᱥ ᱦᱩᱭᱩᱜ ᱠᱟᱱᱟ, ᱛᱚ ᱚᱸᱰᱮ ᱵᱩᱰᱷᱤ ᱜᱟᱹᱲᱤ ᱠᱚ ᱠᱤᱝᱵᱟ ᱫᱟᱸᱥᱟᱭ ᱮᱱᱮᱡ ᱠᱚ ᱟᱨ ᱵᱟᱝ ᱟᱹᱰᱤ ᱜᱟᱱ ᱮᱱᱮᱡ ᱥᱮᱨᱮᱧ ᱢᱮᱱᱟᱜ ᱟᱠᱟᱫ, ᱛᱚ ᱚᱱᱟ ᱠᱚ ᱵᱟᱝ ᱟᱹᱜᱩ ᱠᱟᱛᱮ ᱰᱟᱭᱨᱮᱠᱴ ᱰᱤᱡᱮ ᱞᱟᱜᱽᱲᱮ ᱮᱱᱮᱡ ᱚᱱᱟ ᱠᱚ ᱠᱚᱨᱟᱣᱮᱫᱼᱟ, ᱛᱚ ᱚᱱᱟ ᱠᱚᱫᱚ ᱵᱟᱭ ᱪᱮᱦᱨᱟᱜ ᱠᱟᱱᱟ ᱪᱮ ᱰᱤᱡᱮ ᱞᱟᱜᱽᱲᱮ ᱮᱱᱮᱡ ᱠᱚᱫᱚ, ᱚᱱᱟ ᱠᱚᱫᱚ, ᱦᱮᱸ ᱥᱮ? ᱦᱳᱭ, ᱵᱚᱪᱚ ᱚᱱᱟ ᱵᱚᱫᱚᱞ ᱛᱮᱫᱚ ᱡᱟᱦᱟᱸ ᱟᱵᱚᱣᱟᱜ ᱢᱮᱱᱟᱜ ᱟᱠᱟᱫ, ᱡᱟᱦᱟᱸ ᱮᱱᱮᱡ ᱥᱮᱨᱮᱧ ᱵᱩᱰᱷᱤ ᱜᱟᱹᱲᱤ ᱠᱚ, ᱚᱱᱟ ᱠᱚᱜᱮ ᱟᱹᱰᱤ ᱱᱟᱯᱟᱭᱚᱜᱼᱟ ᱪᱮ ᱦᱩᱱᱟᱹᱝ, ᱦᱮᱸ ᱥᱮ? ᱦᱳᱭ, ᱟᱨ ᱚᱱᱟ ᱦᱚᱸᱠᱚ ᱠᱚᱨᱟᱣᱮᱫᱼᱟ ᱰᱤᱡᱮ ᱞᱟᱜᱽᱲᱮ ᱮᱱᱮᱡ, ᱚᱱᱟ ᱦᱚᱸ ᱯᱨᱟᱭᱤᱡᱽ ᱦᱚᱸ ᱟᱹᱰᱤ ᱜᱟᱱ ᱠᱚ ᱫᱚᱦᱚᱭᱟ ᱠᱚ, ᱦᱚᱭᱛᱳ ᱰᱨᱮᱥᱤᱝ ᱴᱮᱵᱩᱞ ᱠᱚ, ᱯᱨᱮᱥᱟᱨ ᱠᱩᱠᱟᱨ ᱠᱚ, ᱥᱴᱟᱨ ᱯᱷᱮᱱ ᱠᱚ, ᱮᱢᱟᱱ ᱛᱮᱢᱟᱱ ᱦᱟᱸᱜ ᱠᱚ ᱫᱚᱦᱚᱭᱮᱫᱼᱟ, ᱦᱮᱸ ᱥᱮ? ᱛᱚ ᱚᱱᱟ ᱵᱚᱫᱚᱞ ᱛᱮ ᱱᱚᱜᱼᱚ ᱱᱚᱝᱠᱟ ᱰᱟᱦᱟᱨ ᱮᱱᱮᱡ ᱠᱚ ᱟᱨ ᱵᱟᱝ ᱦᱟᱸᱜ ᱱᱚᱜᱼᱚ ᱱᱚᱝᱠᱟ ᱞᱟᱜᱽᱲᱮ ᱮᱱᱮᱡ ᱠᱚᱵᱚ ᱫᱚᱦᱚᱭ ᱠᱷᱟᱱ ᱟᱹᱰᱤ ᱱᱟᱯᱟᱭᱚᱜᱼᱟ, ᱦᱮᱸ ᱥᱮ? ᱱᱟᱯᱟᱭᱚᱜᱼᱟ, ᱦᱮᱸ ᱥᱮ? ᱦᱳᱭ, ᱦᱳᱭ᱾ ᱟᱨ ᱪᱮᱫ ᱠᱚᱵᱤᱱ ᱪᱮᱠᱟᱭᱟ? ᱚᱞ ᱯᱟᱲᱦᱟᱜ ᱠᱟᱱᱟ ᱵᱤᱱ? ᱦᱚᱸ, +2 ᱚᱞᱚᱜ ᱠᱟᱱᱟᱞᱤᱧ᱾ +2? ᱟᱹᱵᱤᱱ? Diploma final year. ᱟᱪᱪᱷᱟ, ᱟᱹᱰᱤ ᱱᱟᱯᱟᱭ ᱜᱮ, ᱚᱞ ᱯᱟᱲᱦᱟᱣ ᱫᱚ ᱱᱤᱦᱟᱹᱛᱤ ᱫᱚᱨᱠᱟᱨ ᱠᱟᱱ ᱜᱮᱭᱟ, ᱦᱮᱸ ᱥᱮ? ᱛᱚ ᱟᱵᱚᱣᱟᱜ ᱚᱞ ᱯᱟᱲᱦᱟᱣ ᱢᱮᱱᱟᱜ ᱟᱠᱟᱫ, ᱚᱱᱟ ᱵᱤᱱ ᱵᱟᱲᱟᱭ ᱟᱠᱟᱫ ᱪᱮ, ᱚᱞ ᱪᱤᱠᱤ ᱠᱚ? ᱦᱚᱸ, ᱚᱞ ᱪᱤᱠᱤ ᱵᱟᱝ᱾ ᱦᱮᱸ? ᱵᱟᱰᱟᱭ ᱟᱠᱟᱫ ᱜᱮᱭᱟᱞᱤᱧ, ᱚᱞ ᱪᱤᱠᱤ ᱠᱚ ᱢᱮᱱᱟᱜᱼᱟ ᱢᱮᱱᱛᱮ, ᱠᱤᱱᱛᱩ ᱚᱱᱟ ᱚᱞ ᱪᱤᱠᱤ ᱵᱤᱥᱚᱭ ᱛᱮᱫᱚ ᱵᱟᱹᱞᱤᱧ ᱵᱟᱲᱟᱭᱟ᱾ ᱟᱪᱪᱷᱟ, ᱟᱹᱵᱤᱱ ᱫᱚ? ᱟᱹᱞᱤᱧ ᱵᱟᱲᱟᱭ ᱟᱠᱟᱫ ᱞᱤᱧ, ᱠᱤᱱᱛᱩ ᱚᱱᱟ ᱚᱞ ᱪᱤᱠᱤ ᱵᱤᱥᱚᱭ ᱛᱮᱫᱚ ᱵᱟᱹᱞᱤᱧ ᱵᱟᱲᱟᱭᱟ᱾ ᱟᱪᱪᱷᱟ, ᱢᱟᱱᱮ ᱩᱱᱟᱹᱜ ᱫᱚ ᱱᱟᱦᱟᱜ ᱵᱟᱹᱵᱤᱱ ᱵᱟᱲᱟᱭ ᱟᱠᱟᱫᱼᱟ? ᱦᱳᱭ᱾ ᱟᱪᱪᱷᱟ, ᱛᱚ ᱴᱷᱤᱠ ᱜᱮᱭᱟ, ᱟᱪᱪᱷᱟ, ᱫᱚ ᱵᱤᱱ ᱥᱚᱢᱚᱭ ᱠᱚ ᱧᱟᱢ ᱠᱟᱛᱮ ᱡᱟᱦᱟᱸ ᱞᱮᱠᱟ ᱮᱴᱟᱜ ᱞᱮᱝᱜᱩᱭᱮᱡᱽ ᱥᱮᱱᱟᱜ ᱵᱤᱱ ᱚᱞ ᱯᱟᱲᱦᱟᱜ ᱠᱟᱱᱟ, ᱦᱮᱸ ᱥᱮ? ᱱᱤᱦᱟᱹᱛᱤ ᱟᱵᱚᱣᱟᱜ ᱦᱚᱸ ᱱᱤᱦᱟᱹᱛᱤ ᱪᱮᱫ ᱫᱚᱨᱠᱟᱨ ᱜᱮ ᱪᱮ ᱚᱱᱟ ᱠᱚᱫᱚ? ᱦᱮᱸ ᱥᱮ, ᱪᱮᱫ ᱫᱚᱨᱠᱟᱨ ᱜᱮ? ᱦᱳᱭ, ᱚᱱᱟ ᱠᱚᱫᱚ ᱪᱮᱫ ᱦᱳᱭ, ᱦᱳᱭ᱾ ᱫᱚᱨᱠᱟᱨ ᱜᱮ᱾ ᱟᱹᱰᱤ ᱟᱹᱰᱤ ᱞᱮᱠᱟᱱᱟᱜ ᱡᱤᱱᱤᱥ ᱵᱚ ᱵᱟᱲᱟᱭ ᱫᱟᱲᱮᱭᱟᱜᱼᱟ, ᱡᱟᱦᱟᱸ ᱞᱮᱠᱟ ᱱᱚᱣᱟ ᱫᱷᱟᱹᱨᱛᱤ ᱠᱚ ᱪᱮᱫ ᱞᱮᱠᱟ ᱥᱤᱨᱡᱚᱱ ᱟᱠᱟᱱᱟ, ᱚᱠᱟ ᱞᱮᱠᱟ ᱟᱵᱚ ᱢᱟᱱᱮ ᱢᱤᱫᱴᱟᱝ ᱜᱤᱫᱽᱨᱟᱹ ᱡᱟᱱᱟᱢ ᱠᱷᱚᱱ ᱤᱫᱤ ᱠᱟᱛᱮ ᱜᱩᱡᱩᱜ ᱫᱷᱟᱹᱵᱤᱡ ᱡᱟᱦᱟᱸ ᱛᱤᱱᱟᱹᱜ ᱞᱮᱠᱟᱱᱟᱜ ᱜᱮ ᱠᱟᱹᱢᱤ ᱦᱚᱨᱟ ᱠᱚ ᱢᱮᱱᱟᱜ ᱟᱠᱟᱫ, ᱟᱪᱟᱨ ᱵᱤᱪᱟᱹᱨ, ᱵᱤᱦᱟ, ᱵᱟᱯᱞᱟ, ᱪᱷᱩᱛ ᱪᱷᱟᱹᱴᱭᱟᱹᱨ ᱞᱮᱠᱟᱱᱟᱜ ᱠᱚ, ᱟᱭᱢᱟ ᱞᱮᱠᱟᱱᱟᱜ ᱠᱚ ᱠᱟᱹᱢᱤ ᱦᱚᱨᱟ, ᱡᱚᱛᱚ ᱞᱮᱠᱟᱱᱟᱜ ᱵᱚ ᱵᱟᱲᱟᱭ ᱫᱟᱲᱮᱭᱟᱜᱼᱟ ᱪᱮ? ᱚᱱᱟ ᱢᱟᱱᱮ ᱯᱟᱲᱦᱟᱣ ᱛᱮᱜᱮ ᱟᱹᱰᱤ ᱜᱟᱱ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ ᱪᱮ? ᱦᱳᱭ᱾ ᱦᱳᱭ, ᱚᱱᱟ ᱠᱚᱫᱚ ᱱᱤᱦᱟᱹᱛ ᱪᱮᱫᱚᱜ ᱵᱤᱱ ᱜᱮ᱾ ᱟᱨ ᱱᱚᱝᱠᱟ ᱥᱟᱹᱜᱟᱹᱭ ᱠᱚᱵᱤᱱ ᱵᱟᱲᱟᱭ ᱟᱠᱟᱫᱼᱟ ᱪᱮ ᱵᱟᱝ ᱜᱮ? ᱥᱟᱹᱜᱟᱹᱭ? ᱦᱮᱸ? ᱵᱟᱰᱟᱭ ᱟᱠᱟᱫ ᱜᱮᱭᱟᱞᱤᱧ ᱥᱟᱹᱜᱟᱹᱭ᱾ ᱵᱟᱰᱟᱭ ᱟᱠᱟᱫ ᱜᱮᱭᱟ ᱥᱮ ᱵᱤᱱ? ᱟᱨ ᱯᱮᱲᱟ ᱵᱮᱵᱚᱦᱟᱨ ᱠᱚ? ᱵᱟᱰᱟᱭ ᱜᱮᱭᱟᱞᱤᱧ᱾ ᱦᱳᱭ, ᱚᱱᱟ ᱠᱚᱫᱚ ᱪᱮᱫᱚᱜ ᱵᱤᱱ ᱜᱮ ᱪᱮ᱾ ᱟᱨ ᱟᱵᱚ ᱥᱟᱱᱛᱟᱲ ᱥᱚᱢᱟᱡᱽ ᱨᱮᱢᱟ ᱚᱱᱟ ᱜᱮ ᱢᱮᱱᱟᱜᱼᱟ, ᱦᱳᱭ, ᱵᱮᱵᱚᱦᱟᱨ ᱟᱨ ᱚᱱᱠᱟ ᱵᱷᱤᱛ ᱯᱤᱸᱰᱟᱹ, ᱚᱱᱠᱟ ᱡᱮᱨᱮᱲ ᱯᱚᱛᱟᱣ ᱠᱚ, ᱚᱱᱟ ᱠᱚ? ᱚᱱᱟ ᱠᱚᱦᱚᱸᱞᱤᱧ ᱵᱟᱰᱟᱭ ᱜᱮᱭᱟ᱾ ᱦᱟᱺᱰᱤ ᱵᱷᱚᱲᱚᱡ ᱠᱚ? ᱵᱟᱰᱟᱭ ᱜᱮᱭᱟᱞᱤᱧ ᱚᱱᱟ ᱯᱷᱩᱲᱩᱜ ᱠᱚ᱾ ᱯᱟᱛᱲᱟ ᱯᱟᱹᱴᱤ? ᱵᱟᱰᱟᱭ ᱜᱮᱭᱟᱞᱤᱧ᱾ ᱦᱮᱸ? ᱠᱚᱢ ᱠᱚᱢ᱾ ᱠᱚᱢ ᱠᱚᱢ ᱪᱮ? ᱪᱮᱫᱚᱜ ᱵᱤᱱ ᱜᱮ ᱚᱱᱟ ᱠᱚᱫᱚ, ᱦᱮᱸ ᱪᱮ? ᱵᱟᱠᱷᱟᱱ ᱱᱤᱛᱚᱜ ᱫᱚ ᱱᱟᱦᱟᱜ ᱦᱳᱭᱛᱳ ᱰᱟᱺᱜᱩᱣᱟᱹ ᱜᱮ ᱢᱮᱱᱟᱜ ᱟᱠᱟᱫ ᱵᱤᱱᱟ, ᱛᱚ ᱡᱟᱶᱟᱭ ᱚᱲᱟᱜ ᱠᱚᱨᱮ ᱫᱚ ᱚᱱᱟ ᱠᱚᱫᱚ ᱱᱤᱦᱟᱹᱛᱤ ᱠᱟᱹᱢᱤ ᱦᱩᱭᱩᱜ ᱜᱮᱭᱟ ᱥᱮ, ᱦᱮᱸ ᱪᱮ? ᱢᱟᱱᱮ ᱚᱠᱟ ᱞᱮᱠᱟᱱ ᱚᱲᱟᱜ ᱠᱚᱨᱮ ᱱᱟᱜ ᱵᱤᱱ ᱴᱷᱟᱶᱚᱜᱼᱟ, ᱚᱱᱟ ᱢᱟ ᱱᱟᱜ ᱵᱟᱵᱚ ᱞᱟᱹᱭ ᱜᱮ ᱠᱟᱱᱟ, ᱵᱟᱠᱷᱟᱱ ᱠᱟᱹᱢᱤ ᱠᱚᱢᱟ ᱱᱟᱜ ᱦᱩᱭᱩᱜ ᱜᱮᱭᱟ, ᱡᱟᱦᱟᱸ ᱞᱮᱠᱟ ᱵᱷᱤᱛ ᱯᱤᱸᱰᱟᱹ ᱦᱚᱸ ᱡᱮᱨᱮᱲ ᱯᱚᱛᱟᱣ ᱦᱩᱭᱩᱜ ᱜᱮᱭᱟ, ᱦᱟᱺᱰᱤ ᱵᱷᱚᱲᱚᱡ, ᱯᱮᱲᱟ ᱯᱨᱚᱵᱷᱩ ᱠᱚᱠᱚ ᱦᱤᱡᱩᱜ ᱠᱷᱟᱱ ᱢᱟ ᱚᱱᱟ ᱠᱚ ᱵᱷᱚᱲᱚᱡ ᱦᱩᱭᱩᱜ ᱜᱮᱭᱟ, ᱯᱷᱩᱲᱩᱜ ᱯᱟᱛᱲᱟ ᱯᱟᱹᱴᱤ ᱦᱚᱸ ᱚᱱᱟ ᱠᱚᱦᱚᱸ ᱦᱩᱭᱩᱜ ᱜᱮᱭᱟ ᱥᱮ? ᱦᱩᱭᱩᱜ ᱜᱮᱭᱟ ᱚᱱᱟ ᱠᱚ᱾ ᱚᱱᱟ ᱠᱚᱫᱚ ᱱᱤᱦᱟᱹᱛᱤ ᱪᱮᱫᱚᱜ ᱵᱤᱱ ᱜᱮ, ᱟᱨ ᱵᱟᱠᱷᱟᱱ ᱠᱚ ᱢᱮᱱᱟ, "ᱜᱟᱹᱲᱭᱟᱹ ᱵᱟᱹᱦᱩ ᱠᱟᱱᱟ ᱠᱤᱱ ᱪᱮ ᱪᱮᱫ ᱦᱚᱸ ᱵᱟᱹᱠᱤᱱ ᱵᱟᱲᱟᱭ ᱟᱠᱟᱫᱼᱟ", ᱚᱱᱠᱟᱭᱟᱠᱚ, ᱦᱮᱸ ᱥᱮ? ᱢᱮᱱ ᱜᱮᱭᱟ ᱠᱚ᱾ ᱦᱳᱭ, ᱚᱲᱟᱜ ᱠᱚᱨᱮᱱ ᱦᱚᱸ, ᱟᱭᱳ ᱵᱟᱵᱟ ᱠᱚ ᱠᱤᱝᱵᱟ ᱡᱟᱦᱟᱸᱭ ᱠᱚᱜᱮ ᱚᱱᱠᱟᱭᱟᱠᱚ ᱟᱛᱳ ᱴᱚᱞᱟ ᱠᱚᱨᱮ ᱦᱚᱸ᱾ ᱦᱳᱭ, ᱛᱚ ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ, ᱡᱟᱦᱟᱸ ᱥᱮ ᱢᱤᱫ ᱵᱟᱨ ᱯᱮ ᱯᱚᱫ ᱱᱟᱜ ᱞᱟᱹᱭ ᱵᱟᱲᱟ ᱧᱚᱜ, ᱢᱤᱫ ᱵᱟᱨ ᱯᱮ ᱯᱚᱫ ᱱᱟᱜ ᱠᱤᱱ ᱞᱟᱹᱭ ᱠᱮᱜᱼᱟ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱢᱟ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱱᱤᱛᱚᱜ ᱛᱟᱵᱚᱱ ᱡᱟᱦᱟᱱᱟᱜ ᱠᱚ ᱮᱢ ᱪᱟᱞᱟᱭ ᱠᱟᱱᱟ ᱯᱨᱟᱭᱤᱡᱽ, ᱡᱟᱦᱟᱸ ᱥᱮ ᱱᱩᱠᱤᱱ ᱵᱤᱴᱤ ᱛᱟᱹᱠᱤᱱ ᱱᱚᱣᱟ ᱫᱚ ᱮᱱᱮᱡ ᱟᱹᱭᱩᱨ ᱨᱮᱱᱟᱜ ᱮᱛᱚᱦᱚᱵ ᱥᱤᱨᱯᱟᱹ᱾ ᱱᱚᱣᱟ ᱫᱚ ᱱᱟᱜ ᱛᱟᱵᱚᱱ ᱮᱱᱮᱡ ᱟᱹᱭᱩᱨ ᱨᱮᱱᱟᱜ ᱮᱛᱚᱦᱚᱵ ᱥᱤᱨᱯᱟᱹ ᱠᱟᱱᱟ ᱛᱟᱵᱚᱱ᱾ ᱱᱩᱠᱤᱱ ᱵᱤᱴᱤ ᱛᱟᱹᱠᱤᱱ ᱱᱚᱜᱼᱚ ᱱᱚᱝᱠᱟ ᱱᱚᱣᱟ ᱰᱨᱮᱥᱤᱝ ᱴᱮᱵᱩᱞ ᱱᱟᱜ ᱠᱚ ᱮᱢ ᱪᱟᱞᱟᱜ ᱠᱟᱱᱟ᱾ ᱠᱚ ᱮᱢ ᱪᱟᱞᱟᱜ ᱠᱟᱱᱟ ᱛᱟᱵᱚᱱ ᱱᱩᱠᱤᱱ ᱯᱮᱲᱟ ᱦᱚᱸ, ᱡᱟᱦᱟᱸ ᱛᱟᱵᱚᱱ ᱥᱮᱠᱮᱱᱰ ᱯᱨᱟᱭᱤᱡᱽ, ᱫᱚᱥᱟᱨ ᱥᱤᱨᱯᱟᱹ ᱞᱮᱠᱟᱛᱮ ᱱᱚᱣᱟ ᱯᱷᱮᱱ ᱱᱟᱜ ᱠᱚ ᱮᱢ ᱪᱟᱞᱟᱜ ᱠᱟᱱᱟ᱾ ᱱᱚᱣᱟ ᱫᱚ ᱱᱚᱣᱟ ᱮᱱᱮᱡ ᱟᱹᱭᱩᱨ ᱨᱮᱱᱟᱜ ᱫᱚᱥᱟᱨ ᱥᱤᱨᱯᱟᱹ ᱠᱟᱱᱟ᱾ ᱱᱚᱣᱟ ᱠᱚ ᱮᱢ ᱪᱟᱞᱟᱜ ᱠᱟᱱᱟ ᱛᱟᱵᱚᱱ ᱱᱚᱣᱟ ᱯᱨᱟᱭᱤᱡᱽ, ᱱᱚᱣᱟ ᱫᱚ ᱱᱚᱣᱟ ᱱᱟᱯᱟᱭ ᱞᱩᱠ ᱨᱮᱱᱟᱜ ᱥᱤᱨᱯᱟᱹ ᱠᱟᱱᱟ ᱛᱟᱵᱚᱱ᱾ ᱧᱮᱞ ᱫᱟᱲᱮᱭᱟᱜ ᱠᱟᱱ ᱜᱮᱭᱟ ᱯᱮ ᱛᱟᱵᱚᱱ, ᱱᱚᱣᱟ ᱫᱚ ᱡᱟᱦᱟᱸ ᱥᱮ ᱠᱩᱞᱟᱨ ᱱᱟᱜ ᱠᱚ ᱮᱢ ᱪᱟᱞᱟᱜ ᱠᱟᱱᱟ ᱛᱟᱵᱚᱱ, ᱱᱚᱣᱟ ᱫᱚ ᱱᱟᱯᱟᱭ ᱞᱩᱠ ᱨᱮᱱᱟᱜ ᱮᱛᱚᱦᱚᱵ ᱥᱤᱨᱯᱟᱹ᱾ ᱯᱮ ᱧᱮᱞ ᱫᱟᱲᱮᱭᱟᱜ ᱠᱟᱱᱟ ᱛᱟᱵᱚᱱ, ᱱᱩᱠᱤᱱ ᱵᱤᱴᱤ ᱛᱟᱹᱠᱤᱱ ᱱᱟᱜ ᱠᱚ ᱮᱢ ᱪᱟᱞᱟᱜ ᱠᱟᱱᱟ᱾ ᱱᱤᱛᱚᱜ ᱠᱚ ᱮᱢ ᱪᱟᱞᱟᱜ ᱠᱟᱱᱟ ᱛᱟᱵᱚᱱ, ᱱᱚᱣᱟ ᱫᱚ ᱱᱟᱯᱟᱭ ᱞᱩᱠ ᱨᱮᱱᱟᱜ ᱫᱚᱥᱟᱨ ᱥᱤᱨᱯᱟᱹ᱾ ᱯᱷᱮᱱ ᱱᱟᱜ ᱩᱱᱠᱤᱱ ᱵᱤᱴᱤ ᱛᱟᱹᱠᱤᱱ ᱱᱟᱜ ᱠᱚ ᱮᱢ ᱪᱟᱞᱟᱜ ᱠᱟᱱᱟ᱾ ᱡᱟᱦᱟᱸ ᱱᱤᱛᱚᱜ ᱯᱨᱟᱭᱤᱡᱽ ᱱᱟᱜ ᱠᱚ ᱮᱢ ᱪᱟᱞᱟᱜ ᱠᱟᱱᱟ ᱛᱟᱵᱚᱱ ᱱᱩᱠᱤᱱ ᱯᱮᱲᱟ ᱦᱚᱲ, ᱱᱚᱣᱟ ᱫᱚ ᱱᱚᱣᱟ ᱥᱮᱨᱮᱧ ᱛᱮᱞᱟ ᱨᱮᱱᱟᱜ ᱥᱤᱨᱯᱟᱹ ᱠᱟᱱᱟ ᱛᱟᱵᱚᱱ᱾ ᱱᱚᱜᱼᱚᱭ ᱱᱚᱝᱠᱟ ᱮᱛᱚᱦᱚᱵ ᱥᱤᱨᱯᱟᱹ ᱯᱨᱮᱥᱟᱨ ᱠᱩᱠᱟᱨ ᱱᱟᱜ ᱠᱚ ᱮᱢ ᱪᱟᱞᱟᱜ ᱠᱟᱱᱟ ᱛᱟᱵᱚᱱ, ᱟᱯᱮ ᱯᱮ ᱧᱮᱞ ᱫᱟᱲᱮᱭᱟᱠᱤᱱ ᱠᱟᱱ ᱜᱮᱭᱟ᱾ ᱟᱨ ᱡᱟᱦᱟᱸ ᱱᱤᱛᱚᱜ ᱱᱟᱦᱟᱜ ᱠᱚ ᱮᱢ ᱪᱟᱞ ᱟᱹᱠᱤᱱ ᱠᱟᱱᱟ ᱛᱟᱵᱚᱱ ᱱᱩᱠᱤᱱ ᱯᱮᱲᱟ ᱦᱚᱲ, ᱱᱚᱣᱟ ᱫᱚ ᱥᱮᱨᱮᱧ ᱛᱟᱞᱟ ᱨᱮᱱᱟᱜ ᱫᱚᱥᱟᱨ ᱥᱤᱨᱯᱟᱹ ᱠᱟᱱᱟ, ᱯᱨᱮᱥᱟᱨ ᱠᱩᱠᱟᱨ ᱱᱟᱦᱟᱜ ᱠᱚ ᱮᱢ ᱪᱟᱞ ᱟᱹᱠᱤᱱ ᱠᱟᱱᱟ᱾ ᱱᱤᱛᱚᱜ ᱡᱟᱦᱟᱸ ᱠᱚ ᱮᱢ ᱪᱟᱞ ᱟᱹᱠᱤᱱ ᱠᱟᱱᱟ ᱛᱟᱵᱚᱱ ᱱᱩᱠᱤᱱ ᱵᱤᱴᱤ ᱛᱤᱠᱤᱱ, ᱱᱩᱠᱤᱱ ᱫᱚ ᱢᱤᱥ ᱢᱚᱨᱚᱱᱰᱟ ᱞᱮᱠᱟᱛᱮ ᱱᱟᱜ ᱠᱚ ᱵᱟᱪᱷᱚᱱ ᱟᱠᱟᱫ ᱠᱤᱱᱟ ᱛᱟᱵᱚᱱ᱾ ᱟᱪᱪᱷᱟ, ᱥᱚᱱᱟ ᱯᱷᱩᱞᱤ ᱱᱟᱜ ᱛᱟᱵᱚᱱ ᱠᱚ ᱮᱢ ᱪᱟᱞ ᱟᱹᱠᱤᱱ ᱠᱟᱱᱟ, ᱥᱚᱱᱟ ᱯᱷᱩᱞᱤ᱾ ᱢᱤᱥ ᱢᱚᱨᱚᱱᱰᱟ ᱛᱟᱵᱚᱱ ᱥᱚᱱᱟ ᱯᱷᱩᱞᱤ ᱱᱟᱜ ᱠᱚ ᱮᱢ ᱪᱟᱞᱟᱫ ᱠᱤᱱᱟ ᱛᱟᱵᱚᱱ᱾ ᱱᱚᱝᱠᱟ ᱛᱟᱵᱚᱱ ᱧᱮᱞ ᱦᱚᱪᱚ ᱠᱮᱫ ᱵᱚᱱᱟ ᱱᱚᱣᱟ ᱞᱟᱜᱽᱲᱮ ᱨᱮ ᱡᱟᱦᱟᱸ ᱪᱮ ᱱᱚᱣᱟ ᱢᱚᱨᱰᱟ ᱨᱮ ᱛᱟᱵᱚᱱ ᱛᱟᱦᱮᱸ ᱞᱮᱱᱟ, ᱱᱚᱜᱼᱚ ᱱᱚᱝᱠᱟ ᱟᱹᱰᱤ ᱨᱟᱹᱥᱠᱟᱹ ᱜᱮ, ᱟᱹᱰᱤ ᱱᱟᱯᱟᱭ ᱜᱮ ᱛᱟᱵᱚᱱ᱾ ᱛᱚ ᱱᱚᱜᱼᱚ ᱱᱚᱝᱠᱟ ᱛᱟᱵᱚᱱ ᱧᱮᱞ ᱦᱚᱪᱚ ᱠᱮᱫ ᱵᱚᱱᱟ ᱱᱚᱣᱟ ᱞᱟᱜᱽᱲᱮ ᱮᱱᱮᱡ, ᱱᱚᱣᱟ ᱢᱚᱨᱰᱟ ᱨᱮ ᱛᱟᱵᱚᱱ ᱛᱟᱦᱮᱸ ᱞᱮᱱᱟ, ᱟᱹᱰᱤ ᱱᱟᱯᱟᱭ, ᱟᱹᱰᱤ ᱵᱮᱥ ᱜᱮ ᱛᱟᱵᱚᱱ ᱦᱩᱭ ᱥᱟᱹᱛ ᱮᱱᱟ᱾ ᱟᱨ ᱱᱚᱜᱼᱚ ᱱᱚᱝᱠᱟ ᱵᱚ ᱠᱩᱞᱤ ᱵᱟᱲᱟ ᱧᱚᱜ ᱠᱮᱫ ᱠᱚᱣᱟ ᱫᱤᱥᱚᱢ ᱯᱮᱲᱟ ᱠᱚ, ᱚᱠᱟ ᱠᱷᱚᱱ ᱠᱚ ᱦᱮᱡ ᱞᱮᱱᱟ, ᱚᱠᱟ ᱞᱮᱠᱟ ᱨᱟᱹᱥᱠᱟᱹ ᱜᱮ ᱱᱟᱜ ᱠᱚ ᱵᱩᱡᱷᱟᱹᱣ ᱠᱮᱜᱼᱟ ᱛᱟᱵᱚᱱ᱾ ᱟᱨ ᱱᱚᱜᱼᱚ ᱱᱚᱝᱠᱟ ᱯᱨᱟᱭᱤᱡᱽ ᱦᱚᱸ ᱟᱹᱰᱤ ᱱᱟᱯᱟᱭ ᱱᱟᱯᱟᱭ ᱜᱮ ᱱᱟᱜ ᱠᱚ ᱫᱚᱦᱚ ᱞᱮᱫᱟ ᱛᱟᱵᱚᱱ ᱱᱚᱰᱮ ᱨᱮᱱ ᱠᱚᱢᱤᱴᱤ ᱠᱚᱲᱟ ᱠᱚ᱾ ᱟᱨ ᱟᱹᱰᱤ ᱥᱚᱠᱛᱚ ᱜᱮ ᱱᱟᱜ ᱛᱟᱵᱚᱱ ᱠᱚ ᱫᱤᱥᱚᱢ ᱦᱚᱲ ᱠᱚᱫᱚ ᱠᱚ ᱦᱮᱡ ᱞᱮᱱᱟ ᱛᱟᱵᱚᱱ ᱧᱮᱧᱮᱞ ᱵᱟᱠᱷᱨᱟ ᱛᱮ ᱟᱨ ᱵᱟᱝᱠᱷᱟᱱ ᱮᱱᱮᱡ ᱵᱟᱠᱷᱨᱟ ᱛᱮ᱾ ᱛᱚ ᱴᱷᱤᱠ ᱜᱮᱭᱟ, ᱱᱚᱜᱼᱚ ᱱᱚᱝᱠᱟ ᱫᱮᱠᱷᱟᱫ ᱵᱚᱱᱟᱹᱧ ᱱᱚᱣᱟ ᱛᱮᱦᱮᱧᱟᱜ ᱵᱷᱤᱰᱤᱭᱳ᱾ ᱛᱚ ᱴᱷᱤᱠ ᱜᱮᱭᱟ, ᱱᱚᱜᱼᱚ ᱱᱚᱝᱠᱟ ᱧᱤᱫᱟᱹ ᱮᱱᱟ ᱛᱟᱵᱚᱱ, ᱟᱹᱰᱤ ᱜᱟᱱ ᱜᱮ ᱧᱤᱫᱟᱹ ᱤᱫᱤ ᱜᱚᱫ ᱮᱱ ᱜᱮᱭᱟ᱾ ᱟᱨ ᱱᱚᱣᱟ ᱵᱷᱤᱰᱤᱭᱳ ᱫᱚ ᱛᱟᱵᱚᱱ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾